ᱡᱮ ᱢᱟᱹᱥᱤ ᱠᱤ ᱥᱟᱱᱟᱢ ᱠᱚ᱾ ᱫᱮᱞᱟ ᱵᱚᱱ ᱱᱤᱭᱟᱹ ᱚᱠᱛᱮ ᱨᱮ ᱡᱮᱥᱟᱭᱟ ᱱᱟᱵᱤ ᱯᱩᱛᱷᱤ 60 ᱦᱟᱹᱴᱤᱧ ᱟᱨ 1 ᱟᱭᱟᱛ ᱠᱷᱚᱱ 5 ᱟᱭᱟᱛ ᱦᱟᱹᱵᱤᱡ ᱨᱮᱭᱟᱜ ᱠᱟᱛᱷᱟ ᱵᱚᱱ ᱯᱟᱲᱦᱟᱣᱟ᱾ ᱡᱮᱥᱟᱭᱟ ᱱᱟᱵᱤ ᱯᱩᱛᱷᱤ 60 ᱦᱟᱹᱴᱤᱧ 1 ᱟᱭᱟᱛ ᱠᱷᱚᱱ 5 ᱟᱭᱟᱛ ᱦᱟᱹᱵᱤᱡ᱾ ᱱᱚᱣᱟ ᱡᱮᱥᱟᱭᱟ ᱱᱟᱵᱤ ᱯᱩᱛᱷᱤ 1 ᱠᱷᱚᱱ 5 ᱟᱭᱟᱛ ᱨᱮᱭᱟᱜ ᱠᱟᱛᱷᱟ ᱫᱚ ᱟᱹᱰᱤ ᱟᱸᱴ ᱚᱱᱛᱚᱨ ᱡᱚᱴᱮᱫ ᱠᱟᱛᱷᱟ ᱠᱟᱱᱟ᱾ ᱟᱨ ᱱᱚᱣᱟ ᱠᱟᱛᱷᱟ ᱛᱮᱦᱮᱧ ᱟᱯᱮ ᱛᱟᱞᱟᱨᱮ ᱥᱮᱭᱟᱨ ᱥᱟᱱᱟᱭᱤᱧ ᱠᱟᱱᱟ᱾ ᱫᱮᱞᱟ ᱟᱵᱚ ᱵᱚᱱ ᱟᱸᱡᱚᱢᱟ ᱡᱮ ᱡᱮᱥᱟᱭᱟ ᱱᱟᱵᱤ ᱯᱩᱛᱷᱤ 60 ᱦᱟᱹᱴᱤᱧ ᱨᱮ 1 ᱟᱭᱟᱛ ᱨᱮ ᱢᱮᱱᱮᱫ ᱠᱟᱱᱟ, "ᱢᱟ ᱵᱮᱨᱮᱫ ᱢᱮ ᱟᱨ ᱡᱷᱟᱞᱠᱟᱜ ᱢᱮ, ᱪᱮᱫᱟᱜ ᱡᱮ ᱟᱢ ᱨᱮ ᱚᱱᱟ ᱢᱟᱨᱥᱟᱞ ᱫᱚ ᱦᱮᱡ ᱟᱠᱟᱱᱟ᱾" ᱫᱮᱞᱟ ᱟᱵᱚ ᱞᱟᱦᱟ ᱥᱮᱫ ᱵᱚᱱ ᱪᱟᱞᱟᱜᱼᱟ᱾ ᱫᱩᱞᱟᱹᱲᱤᱭᱟᱹ ᱢᱟᱱᱚᱛᱟᱱ ᱠᱚ, ᱛᱮᱦᱮᱧ ᱮ ᱢᱮᱱᱮᱫ ᱠᱟᱱᱟ, "ᱢᱟ ᱵᱮᱨᱮᱫ ᱢᱮ ᱟᱨ ᱡᱷᱟᱞᱠᱟᱜ ᱢᱮ, ᱢᱟᱨᱥᱟᱞᱚᱜ ᱢᱮ᱾" ᱫᱩᱞᱟᱹᱲᱤᱭᱟᱹ ᱟᱨ ᱵᱚᱭᱦᱟ ᱠᱚ, ᱫᱮᱞᱟ ᱟᱵᱚ ᱱᱤᱭᱟᱹ ᱚᱠᱛᱮ ᱨᱮ ᱛᱷᱚᱲᱟ ᱜᱟᱱ ᱵᱮᱲᱦᱟᱭ ᱛᱮᱵᱚᱱ ᱵᱮᱸᱜᱮᱫ ᱟᱹᱪᱩᱨᱟ, ᱠᱚᱭᱚᱜ ᱟᱹᱪᱩᱨ ᱵᱚᱱ, ᱡᱮ ᱟᱵᱚ ᱱᱤᱨᱟᱥ ᱟᱠᱟᱱ ᱦᱚᱲ ᱵᱚᱱ ᱧᱟᱢ ᱠᱚᱣᱟ, ᱵᱚᱛᱚᱨᱚᱜ ᱠᱟᱱ ᱦᱚᱲ ᱵᱚᱱ ᱧᱟᱢ ᱠᱚᱣᱟ, ᱦᱟᱫᱚᱥ ᱟᱠᱟᱱ ᱠᱚ ᱦᱚᱲ ᱵᱚᱱ ᱧᱟᱢ ᱠᱚᱣᱟ, ᱧᱩᱨ ᱟᱠᱟᱱ ᱦᱚᱲ ᱵᱚᱱ ᱧᱟᱢ ᱠᱚᱣᱟ, ᱥᱮ ᱟᱹᱰᱤ ᱞᱮᱠᱟᱱ ᱠᱟᱹᱭ ᱨᱮ ᱧᱩᱨᱦᱟᱹ ᱟᱠᱟᱱ ᱚᱱᱠᱟᱱᱟᱜ ᱠᱟᱛᱷᱟ ᱵᱚᱱ ᱟᱸᱡᱚᱢᱟ ᱟᱨ ᱵᱚᱱ ᱧᱮᱞᱮᱫ᱾ ᱢᱮᱱᱠᱷᱟᱱ ᱯᱨᱚᱵᱷᱩ ᱟᱢᱮ ᱢᱮᱛᱟᱢ ᱠᱟᱱᱟ, "ᱢᱟ ᱵᱮᱨᱮᱫ ᱢᱮ ᱟᱨ ᱡᱷᱟᱞᱠᱟᱣ ᱢᱮ᱾" ᱡᱮᱥᱟᱭᱟ ᱱᱟᱵᱤ ᱯᱩᱛᱷᱤ 60 ᱦᱟᱹᱴᱤᱧ ᱨᱮ 1 ᱟᱭᱟᱛ ᱫᱚ ᱟᱹᱰᱤ ᱟᱸᱴ ᱚᱱᱛᱚᱨ ᱡᱚᱴᱮᱫ ᱠᱟᱛᱷᱟ ᱠᱟᱱᱟ, "ᱢᱟ ᱵᱮᱨᱮᱫ ᱢᱮ ᱟᱨ ᱡᱷᱟᱞᱠᱟᱣ ᱢᱮ᱾" ᱛᱚᱵᱮ ᱱᱚᱣᱟ ᱵᱮᱨᱮᱫᱚᱜ ᱨᱮᱭᱟᱜ ᱢᱟᱱᱮ ᱫᱚ ᱪᱮᱫ ᱠᱟᱱᱟ? ᱪᱮᱫ ᱪᱮᱭᱟᱨ ᱠᱷᱚᱱ ᱵᱮᱨᱮᱫᱚᱜ ᱥᱮ ᱯᱟᱨᱠᱚᱢ ᱠᱷᱚᱱ ᱵᱮᱨᱮᱫᱚᱜ? ᱵᱮᱨᱮᱫᱚᱜ ᱨᱮᱭᱟᱜ ᱚᱨᱛᱷᱚ ᱫᱚ ᱪᱮᱫ ᱠᱟᱱᱟ? ᱵᱮᱨᱮᱫᱚᱜ ᱨᱮᱭᱟᱜ ᱚᱨᱛᱷᱚ ᱫᱚ ᱱᱚᱣᱟ ᱠᱟᱱᱟ, ᱵᱚᱛᱚᱨᱚᱜ ᱠᱷᱚᱱ ᱢᱟ ᱵᱮᱨᱮᱫᱚᱜ ᱢᱮ᱾ ᱟᱨ ᱫᱚᱥᱟᱨᱟᱜ ᱫᱚ ᱠᱟᱱᱟ, ᱟᱞᱥᱤᱭᱟ, ᱟᱥᱠᱮᱛᱚᱜ ᱠᱷᱚᱱ ᱢᱟ ᱵᱮᱨᱮᱫᱚᱜ ᱢᱮ᱾ ᱟᱨ ᱛᱮᱥᱟᱨ ᱫᱚ ᱠᱟᱱᱟ, ᱟᱢᱟᱜ ᱱᱤᱨᱟᱥᱟ, ᱚᱠᱟᱴᱟᱜ ᱞᱟᱹᱜᱤᱫ ᱛᱮᱢ ᱱᱤᱨᱟᱥ ᱪᱟᱵᱟᱣ ᱟᱠᱟᱱ, ᱚᱸᱰᱮ ᱠᱷᱚᱱ ᱵᱟᱦᱨᱮ ᱩᱰᱩᱠᱚᱜ ᱢᱮ᱾ ᱚᱠᱟ ᱡᱟᱭᱜᱟ ᱨᱮᱢ ᱱᱤᱨᱟᱥ ᱟᱠᱟᱱ, ᱚᱸᱰᱮ ᱠᱷᱚᱱ ᱵᱟᱦᱨᱮ ᱩᱰᱩᱠᱚᱜ ᱢᱮ᱾ ᱵᱮᱨᱮᱫᱚᱜ ᱨᱮᱭᱟᱜ ᱢᱚᱛᱞᱚᱵ᱾ ᱛᱤᱦᱤᱧ ᱞᱟᱦᱟ ᱥᱮᱫ ᱵᱚᱱ ᱪᱟᱞᱟᱜᱼᱟ, ᱧᱮᱞ ᱟᱵᱚᱱ, ᱟᱨ ᱚᱱᱟ ᱛᱟᱭᱚᱢ ᱫᱚ ᱤᱥᱚᱨᱟᱜ ᱢᱚᱱᱮ ᱡᱚᱝᱟᱜ ᱪᱮᱫ ᱠᱟᱱᱟ, ᱡᱮᱢᱚᱱ ᱱᱚᱣᱟ ᱟᱢᱮᱢ ᱵᱟᱰᱟᱭ᱾ ᱤᱥᱚᱨᱟᱜ ᱢᱚᱱᱮ ᱡᱚᱝᱟᱜ ᱪᱮᱫ ᱠᱟᱱᱟ ᱟᱢ ᱞᱟᱹᱜᱤᱫ? ᱤᱥᱚᱨᱟᱜ ᱢᱚᱱᱮ ᱡᱚᱝᱟᱜ ᱱᱚᱣᱟ ᱫᱷᱟᱹᱨᱛᱤ ᱞᱟᱹᱜᱤᱫ ᱪᱮᱫ ᱠᱟᱱᱟ? ᱤᱥᱚᱨᱟᱜ ᱢᱚᱱᱮ ᱡᱚᱝᱟᱜ ᱱᱚᱣᱟ ᱫᱷᱟᱹᱨᱛᱤ ᱞᱟᱹᱜᱤᱫ ᱪᱮᱫ ᱠᱟᱱᱟ? ᱤᱥᱚᱨᱟᱜ ᱢᱚᱱᱮ ᱡᱚᱝᱟᱜ ᱪᱮᱫ ᱤᱧ ᱞᱟᱹᱜᱤᱫ? ᱟᱨ ᱱᱚᱜᱼᱚᱭ ᱛᱤᱱᱟᱹᱜ ᱤᱧ ᱧᱮᱞᱮᱫ ᱠᱟᱱᱟ, ᱱᱚᱜᱼᱚᱭ ᱟᱸᱡᱚᱢᱮᱫ ᱠᱟᱱᱟ, ᱚᱸᱰᱮ ᱞᱟᱹᱜᱤᱫ ᱤᱥᱚᱨᱟᱜ ᱢᱚᱱᱮ ᱡᱚᱝᱟᱜ ᱪᱮᱫ ᱠᱟᱱᱟ? ᱨᱳᱢᱤᱭᱳ 13 ᱦᱟᱹᱴᱤᱧ ᱨᱮᱱᱟᱜ, ᱚᱱᱟ ᱨᱮᱱᱟᱜ 11 ᱟᱭᱟᱛ ᱵᱚᱱ ᱯᱟᱲᱦᱟᱣᱟ᱾ ᱨᱳᱢᱤᱭᱳ 13 ᱦᱟᱹᱴᱤᱧ ᱨᱮᱱᱟᱜ 11 ᱟᱭᱟᱛ ᱵᱚᱱ ᱯᱟᱲᱦᱟᱣᱟ᱾ ᱚᱸᱰᱮ ᱵᱤᱥᱮᱥ ᱠᱟᱭᱛᱮ ᱚᱞ ᱢᱮᱱᱟᱜᱼᱟ, ᱢᱟ ᱡᱟᱹᱯᱤᱫ ᱟᱠᱟᱫ ᱠᱷᱚᱱ ᱫᱚ ᱵᱮᱨᱮᱫᱚᱜ ᱢᱮ᱾ ᱱᱤᱛ ᱫᱚ ᱡᱟᱹᱯᱤᱫ ᱟᱠᱟᱫ ᱠᱷᱚᱱ ᱵᱮᱨᱮᱫᱚᱜ ᱢᱮ᱾ ᱱᱤᱛ ᱫᱚ ᱡᱟᱹᱯᱤᱫ ᱟᱠᱟᱫ ᱠᱷᱚᱱ ᱵᱮᱨᱮᱫᱚᱜ ᱢᱮ᱾ ᱛᱤᱦᱤᱧ ᱡᱚᱛᱚ ᱠᱟᱹᱞᱤᱥᱤᱭᱟᱹ, ᱟᱢ ᱢᱤᱫᱴᱮᱡ ᱠᱟᱹᱞᱤᱥᱤᱭᱟᱹ ᱠᱟᱱᱟᱢ᱾ ᱯᱨᱚᱵᱷᱩ ᱡᱤᱥᱩ ᱢᱟᱹᱥᱤ ᱟᱢᱮ ᱢᱮᱛᱟᱢ ᱠᱟᱱᱟ, ᱱᱤᱛᱚᱜ ᱫᱚ ᱡᱟᱹᱯᱤᱫ ᱠᱷᱚᱱ ᱢᱟ ᱵᱮᱨᱮᱫᱚᱜ ᱢᱮ᱾ ᱛᱚᱵᱮ ᱫᱩᱞᱟᱹᱲᱤᱭᱟᱹ ᱠᱚ, ᱛᱚᱵᱮ ᱵᱮᱨᱮᱫᱚᱜ᱾ ᱛᱚᱵᱮ ᱢᱤᱫᱴᱮᱡ ᱟᱢᱟᱜ ᱩᱯᱨᱩᱢ ᱫᱚ ᱪᱮᱫ ᱠᱟᱱᱟ? ᱟᱢ ᱫᱚᱢ ᱚᱠᱚᱭ ᱠᱟᱱᱟ? ᱛᱤᱦᱤᱧ ᱟᱭᱢᱟ ᱦᱚᱲ ᱵᱚᱱ ᱦᱩᱫᱤᱥᱟ, "ᱤᱧ ᱫᱚᱧ ᱚᱠᱚᱭ ᱠᱟᱱᱟ ᱱᱚᱣᱟ ᱨᱚᱲ ᱞᱟᱹᱜᱤᱫ ᱛᱮ? ᱤᱧ ᱫᱚᱧ ᱚᱠᱚᱭ ᱠᱟᱱᱟ ᱱᱚᱣᱟ ᱠᱟᱹᱢᱤ ᱞᱟᱹᱜᱤᱫ ᱛᱮ? ᱤᱧ ᱫᱚ ᱚᱠᱚᱭ ᱠᱟᱱᱟ ᱱᱚᱣᱟ ᱪᱮᱠᱟᱭ ᱞᱟᱹᱜᱤᱫ ᱛᱮ? ᱤᱧ ᱫᱚ ᱡᱟᱦᱟᱸᱭ ᱫᱟᱭᱤᱛ ᱵᱟᱹᱧ ᱧᱟᱢ ᱠᱟᱜ, ᱚᱱᱠᱟᱱᱟᱜ ᱫᱟᱭᱤᱛᱛᱚ ᱵᱟᱹᱧ ᱧᱟᱢ ᱠᱟᱜ, ᱡᱟᱦᱟᱸᱭ ᱚᱱᱠᱟ ᱵᱟᱠᱚ ᱦᱩᱠᱩᱢ ᱟᱠᱟᱫᱤᱧᱟ, ᱤᱧ ᱫᱚ ᱪᱮᱫ ᱤᱧ ᱠᱟᱹᱢᱤᱭᱟ? ᱪᱮᱫ ᱞᱮᱠᱟᱧ ᱠᱟᱹᱢᱤᱭᱟ?" ᱯᱨᱚᱵᱷᱩᱭ ᱢᱮᱱᱮᱫ ᱠᱟᱱᱟ, ᱢᱤᱫᱴᱮᱡ ᱩᱯᱨᱩᱢ ᱟᱢᱮ ᱮᱢ ᱟᱠᱟᱫ ᱢᱮᱭᱟ᱾ ᱟᱨ ᱚᱱᱟ ᱩᱯᱨᱩᱢ ᱫᱚᱭ ᱢᱮᱱᱮᱫ ᱠᱟᱱᱟ, ᱟᱢ ᱨᱮ ᱢᱟᱨᱥᱟᱞ ᱦᱮᱡ ᱟᱠᱟᱱᱟ᱾ ᱟᱢ ᱨᱮ ᱢᱟᱨᱥᱟᱞ ᱦᱮᱡ ᱟᱠᱟᱱᱟ᱾ ᱛᱚᱵᱮ ᱩᱱᱤ ᱢᱟᱨᱥᱟᱞ ᱫᱚᱭ ᱚᱠᱚᱭ ᱠᱟᱱᱟ? ᱚᱱᱟ ᱢᱟᱨᱥᱟᱞ ᱫᱚᱭ ᱚᱠᱚᱭ ᱠᱟᱱᱟ? ᱫᱮᱞᱟ, ᱟᱵᱚ ᱥᱚᱥᱛᱚᱨ ᱵᱚᱱ ᱧᱮᱞᱟ᱾ ᱡᱮᱥᱟᱭᱟ 60 ᱨᱮ 1 ᱟᱭᱟᱛ ᱨᱮ ᱢᱮᱱᱮᱫ ᱠᱟᱱᱟ, "ᱪᱮᱫᱟᱜ ᱡᱮ ᱟᱢ ᱨᱮ ᱢᱟᱨᱥᱟᱞ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱨᱮ ᱨᱟᱠᱟᱵ ᱟᱠᱟᱱᱟ᱾" ᱛᱤᱦᱤᱧ ᱚᱠᱟ ᱠᱟᱛᱷᱟ ᱵᱚᱱ ᱟᱸᱡᱚᱢᱮᱫ ᱠᱟᱱᱟ, ᱟᱞᱚᱯᱮ ᱥᱠᱤᱯᱟ, ᱟᱞᱚᱯᱮ ᱥᱠᱨᱚᱞ ᱯᱟᱨᱚᱢᱟ, ᱮᱠᱫᱚᱢ ᱫᱷᱮᱭᱟᱱ ᱛᱮᱵᱚᱱ ᱟᱸᱡᱚᱢᱟ᱾ ᱦᱩᱭ ᱫᱟᱲᱮᱭᱟᱜᱼᱟ ᱱᱚᱣᱟ ᱠᱟᱛᱷᱟ ᱛᱮ ᱟᱢ ᱦᱚᱨᱮᱢ ᱧᱟᱢᱟ᱾ ᱫᱮᱞᱟ, ᱞᱟᱦᱟ ᱥᱮᱫ ᱵᱚᱱ ᱧᱮᱞᱟ᱾ ᱛᱚᱵᱮ ᱟᱵᱚᱣᱟᱜ ᱫᱚ ᱠᱷᱩᱫ ᱨᱮ ᱢᱟᱨᱥᱟᱞ ᱵᱟᱹᱱᱩᱜᱼᱟ, ᱟᱵᱚᱨᱮ ᱠᱷᱩᱫ ᱨᱮᱫᱚ ᱫᱟᱲᱮ ᱵᱟᱹᱱᱩᱜᱼᱟ᱾ ᱢᱮᱱᱠᱷᱟᱱ ᱡᱤᱥᱩ ᱢᱟᱹᱥᱤ ᱛᱤᱨᱮ ᱟᱵᱚᱣᱟᱜ ᱡᱤᱭᱚᱱ ᱨᱮ ᱦᱤᱡᱩᱜ ᱠᱟᱱᱟ, ᱛᱚᱵᱮ ᱟᱵᱚ ᱫᱚᱵᱚᱱ ᱢᱟᱨᱥᱟᱞᱚᱜ ᱠᱟᱱᱟ᱾ ᱡᱤᱥᱩ ᱢᱟᱹᱥᱤ ᱛᱤᱨᱮ ᱟᱵᱚᱣᱟᱜ ᱡᱤᱭᱚᱱ ᱨᱮ ᱦᱤᱡᱩᱜ ᱠᱟᱱᱟ, ᱛᱚᱵᱮ ᱟᱵᱚ ᱫᱚᱵᱚᱱ ᱢᱟᱨᱥᱟᱞᱚᱜ ᱠᱟᱱᱟ᱾ ᱪᱮᱫᱟᱜ ᱡᱮ ᱞᱟᱦᱟ ᱥᱮᱫ ᱟᱵᱚ ᱵᱚᱱ ᱧᱮᱞᱟ, ᱪᱮᱫᱟᱜ ᱡᱮ ᱯᱨᱚᱵᱷᱩ ᱜᱮ ᱢᱟᱨᱥᱟᱞ ᱠᱟᱱᱟ᱾ ᱚᱠᱚᱭ ᱠᱟᱱᱟᱭ? ᱯᱨᱚᱵᱷᱩ ᱜᱮ ᱢᱟᱨᱥᱟᱞ ᱠᱟᱱᱟ᱾ ᱡᱚᱦᱚᱱᱮ ᱚᱞ ᱠᱟᱜ ᱵᱷᱟᱹᱜᱤ ᱥᱚᱢᱵᱟᱫ 8 ᱦᱟᱹᱴᱤᱧ ᱨᱮ 12 ᱟᱭᱟᱛ ᱨᱮ ᱡᱤᱥᱩ ᱢᱟᱹᱥᱤ ᱢᱮᱱ ᱠᱮᱫᱟ, "ᱤᱧ ᱫᱚ ᱱᱚᱣᱟ ᱫᱷᱟᱹᱨᱛᱤ ᱨᱮᱱ ᱢᱟᱨᱥᱟᱞ ᱠᱟᱹᱱᱟᱹᱧ᱾" ᱟᱨ ᱡᱚᱦᱚᱱ 5 ᱨᱮ 14 ᱟᱭᱟᱛ ᱨᱮ ᱢᱮᱱ ᱠᱟᱱᱟ, "ᱟᱢ ᱱᱚᱣᱟ ᱫᱷᱟᱹᱨᱛᱤ ᱨᱮᱱ ᱢᱟᱨᱥᱟᱞ ᱠᱟᱱᱟᱢ᱾" ᱡᱤᱥᱩ ᱢᱟᱹᱥᱤ ᱢᱮᱱ ᱠᱮᱫᱟ ᱡᱚᱦᱚᱱ 8 ᱨᱮ 12 ᱨᱮ, "ᱤᱧ ᱫᱚ ᱫᱷᱟᱹᱨᱛᱤ ᱨᱮᱱ ᱢᱟᱨᱥᱟᱞ ᱠᱟᱹᱱᱟᱹᱧ᱾" ᱟᱨ ᱡᱚᱦᱚᱱ 5 ᱨᱮᱭᱟᱜ 14 ᱨᱮ ᱢᱮᱱᱮᱫ ᱠᱟᱱᱟ, "ᱟᱢ ᱫᱷᱟᱹᱨᱛᱤ ᱨᱮᱱ ᱢᱟᱨᱥᱟᱞ ᱠᱟᱱᱟᱢ᱾" ᱦᱮᱸ ᱯᱨᱤᱭᱚ, ᱟᱢ ᱠᱟᱱᱟᱢ ᱱᱚᱣᱟ ᱫᱷᱟᱹᱨᱛᱤ ᱨᱮᱱ ᱢᱟᱨᱥᱟᱞ ᱫᱚ᱾ ᱪᱮᱫᱟᱜ ᱡᱮ ᱡᱤᱥᱩ ᱟᱢᱟᱜ ᱡᱤᱭᱚᱱ ᱨᱮ ᱢᱮᱱᱟᱭᱟ, ᱡᱤᱥᱩ ᱢᱟᱹᱥᱤᱭᱟᱜ ᱠᱟᱛᱷᱟ ᱟᱢᱟᱜ ᱡᱤᱭᱚᱱ ᱨᱮ ᱢᱮᱱᱟᱜᱼᱟ᱾ ᱞᱟᱦᱟ ᱥᱮᱫ ᱟᱵᱚ ᱵᱚᱱ ᱧᱮᱞᱟ ᱯᱨᱤᱭᱚ, ᱥᱚᱥᱛᱚᱨ ᱨᱮ ᱢᱮᱱᱮᱫ ᱠᱟᱱᱟ ᱡᱮ ᱛᱤᱦᱤᱧ ᱱᱩᱭ ᱡᱤᱥᱩ ᱢᱟᱹᱥᱤ ᱜᱮ ᱡᱤᱭᱚᱱ ᱞᱟᱹᱭ ᱠᱟᱛᱮ ᱟᱵᱚᱣᱟᱜ ᱡᱤᱭᱚᱱ ᱨᱮ ᱦᱤᱡᱩᱜ ᱠᱟᱱᱟ᱾ ᱟᱨ ᱚᱱᱟ ᱤᱭᱟᱹᱛᱮ ᱟᱵᱚᱣᱟᱜ ᱡᱤᱭᱚᱱ ᱨᱮ ᱚᱱᱟ ᱧᱩᱛ ᱫᱚ ᱟᱨ ᱵᱟᱹᱱᱩᱜᱼᱟ, ᱚᱱᱟ ᱚᱱᱫᱷᱚᱠᱟᱨ ᱟᱵᱚᱣᱟᱜ ᱡᱤᱭᱚᱱ ᱨᱮ ᱵᱟᱹᱱᱩᱜᱼᱟ᱾ ᱪᱮᱫᱟᱜ ᱡᱮ ᱡᱤᱥᱩ ᱢᱟᱹᱥᱤ ᱟᱵᱚᱣᱟᱜ ᱡᱤᱭᱚᱱ ᱨᱮ, ᱡᱤᱥᱩ ᱢᱟᱹᱥᱤ ᱟᱢᱟᱜ ᱡᱤᱭᱚᱱ ᱨᱮ ᱦᱮᱡ ᱟᱠᱟᱱᱟ᱾ ᱡᱤᱥᱩ ᱢᱟᱹᱥᱤ ᱟᱢᱟᱜ ᱡᱤᱭᱚᱱ ᱨᱮ ᱦᱮᱡ ᱟᱠᱟᱱ ᱛᱮ ᱛᱮᱦᱮᱧ ᱟᱢᱟᱜ ᱡᱤᱭᱚᱱ ᱨᱮᱭᱟᱜ ᱢᱤᱢᱤᱫᱴᱮᱡ ᱧᱩᱛ ᱨᱮᱭᱟᱜ ᱥᱚᱠᱛᱤ ᱫᱚ ᱟᱢ ᱠᱷᱚᱱ ᱚᱪᱚᱜ ᱟᱠᱟᱱᱟ᱾ ᱛᱮᱦᱮᱧ ᱟᱢ ᱫᱚᱢ ᱱᱟᱣᱟ ᱥᱤᱨᱡᱚᱱ ᱠᱟᱱᱟ, ᱟᱢ ᱫᱚ ᱢᱟᱹᱥᱤ ᱨᱮᱱ ᱢᱟᱨᱥᱟᱞ ᱠᱟᱱᱟᱢ᱾ ᱭᱮᱥ ᱯᱨᱤᱭᱚ, ᱟᱢ ᱫᱚ ᱢᱟᱹᱥᱤ ᱨᱮᱱ ᱢᱟᱨᱥᱟᱞ ᱠᱟᱱᱟᱢ᱾ ᱞᱟᱦᱟ ᱟᱵᱚ ᱵᱚᱱ ᱧᱮᱞ ᱤᱫᱤᱭᱟ, ᱞᱟᱦᱟ ᱵᱚᱱ ᱧᱮᱞ ᱤᱫᱤᱭᱟ ᱡᱮ ᱱᱚᱣᱟ ᱧᱩᱛ ᱨᱮᱭᱟᱜ ᱵᱟᱥᱛᱚᱵᱤᱠᱛᱟ ᱪᱮᱫ ᱠᱟᱱᱟ᱾ ᱥᱚᱥᱛᱚᱨ ᱨᱮ ᱢᱮᱱᱮᱫ ᱠᱟᱱᱟ ᱡᱮ ᱢᱮᱱᱠᱷᱟᱱ ᱟᱥᱟ ᱢᱮᱱᱟᱜᱼᱟ, ᱢᱮᱱᱠᱷᱟᱱ ᱢᱤᱫᱴᱮᱱ ᱟᱥᱟ ᱢᱮᱱᱟᱜᱼᱟ᱾ ᱟᱨ ᱱᱚᱣᱟ ᱟᱸᱥ ᱫᱚ ᱱᱚᱣᱟ ᱠᱟᱱᱟ, ᱡᱮᱥᱟᱭᱟ 60 ᱨᱮ 2 ᱟᱭᱟᱛ ᱨᱮ ᱢᱮᱱᱮᱫ ᱠᱟᱱᱟ, "ᱧᱮᱞ ᱯᱮ, ᱯᱨᱤᱛᱷᱤᱵᱤ ᱯᱚᱨ ᱚᱱᱫᱷᱚᱠᱟᱨ ᱪᱷᱟᱭᱟ ᱦᱩᱣᱟ ᱦᱮ᱾" ᱢᱮᱱᱮᱫ ᱠᱟᱱᱟᱭ, ᱱᱚᱣᱟ ᱫᱷᱟᱹᱨᱛᱤ ᱨᱮ ᱧᱩᱛ ᱮ ᱯᱮᱨᱮᱡ ᱟᱠᱟᱜᱼᱟ, ᱢᱟᱱᱮ ᱚᱱᱫᱷᱚᱠᱟᱨ ᱨᱮᱱᱟᱜ ᱥᱚᱠᱛᱤ ᱱᱚᱣᱟ ᱫᱷᱟᱹᱨᱛᱤᱭᱮ ᱯᱮᱨᱮᱡ ᱟᱠᱟᱜᱼᱟ᱾ ᱛᱤᱦᱤᱧ ᱵᱟᱭᱵᱮᱞ ᱫᱚ ᱱᱚᱣᱟ ᱵᱟᱵᱚᱫ ᱛᱮ ᱞᱟᱹᱭ ᱟᱵᱚᱱ ᱠᱟᱱᱟ ᱡᱮ ᱚᱠᱟᱴᱟᱜ ᱚᱱᱫᱷᱚᱠᱟᱨ ᱥᱚᱠᱛᱤ ᱠᱟᱹᱢᱤᱭᱮᱫ ᱠᱟᱱ, ᱡᱮᱢᱚᱱ ᱱᱚᱣᱟ ᱚᱱᱫᱷᱚᱠᱟᱨ ᱨᱮᱱᱟᱜ ᱥᱚᱠᱛᱤ ᱛᱮ ᱱᱚᱣᱟ ᱫᱷᱟᱹᱨᱛᱤ ᱯᱮᱨᱮᱡᱚᱜ ᱠᱟᱱᱟ, ᱠᱟᱹᱭ ᱛᱮ ᱯᱮᱨᱮᱡᱚᱜ ᱠᱟᱱᱟ, ᱵᱚᱛᱚᱨ ᱛᱮ ᱯᱮᱨᱮᱡᱚᱜ ᱠᱟᱱᱟ, ᱱᱤᱨᱟᱥ ᱛᱮ ᱯᱮᱨᱮᱡᱚᱜ ᱠᱟᱱᱟ, ᱵᱷᱟᱣᱱᱟ ᱪᱤᱱᱛᱟᱹ ᱛᱮ ᱯᱮᱨᱮᱡᱚᱜ ᱠᱟᱱᱟ᱾ ᱟᱨ ᱱᱚᱜᱼᱚ ᱱᱚᱣᱟ ᱠᱚ ᱠᱟᱱ ᱜᱮᱭᱟ ᱧᱩᱛ ᱨᱮᱭᱟᱜ ᱫᱟᱲᱮ ᱫᱚ᱾ ᱛᱤᱦᱤᱧ ᱯᱟᱯᱢᱚᱭ ᱡᱤᱭᱚᱱ ᱛᱮ ᱱᱚᱣᱟ ᱫᱷᱟᱹᱨᱛᱤ ᱯᱮᱨᱮᱡᱚᱜ ᱠᱟᱱᱟ᱾ ᱯᱟᱯ ᱨᱮᱭᱟᱜ ᱧᱩᱛ, ᱡᱮᱢᱚᱱ ᱵᱮᱵᱟᱰᱟᱭ ᱨᱮᱭᱟᱜ ᱧᱩᱛ᱾ ᱪᱮᱫᱟᱜ ᱡᱮ ᱥᱟᱹᱨᱤᱭᱟᱜ ᱵᱟᱠᱚ ᱵᱟᱰᱟᱭᱟ᱾ ᱥᱟᱥᱛᱨᱚ ᱨᱮ ᱢᱮᱱᱮᱫ ᱠᱟᱱᱟ, "ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱫᱚ ᱟᱢᱮ ᱥᱟᱹᱫᱷᱤᱱ ᱢᱮᱭᱟ᱾" ᱥᱟᱹᱨᱤᱭᱟᱜ ᱵᱟᱠᱚ ᱵᱟᱰᱟᱭᱟ᱾ ᱛᱚᱵᱮ ᱥᱟᱹᱨᱤᱭᱟᱜ ᱵᱟᱝ ᱵᱟᱰᱟᱭ ᱛᱮ, ᱛᱮᱦᱮᱧ ᱥᱟᱹᱨᱤᱭᱟᱜ ᱵᱟᱝ ᱵᱟᱰᱟᱭ ᱛᱮ ᱵᱮᱵᱟᱰᱟᱭ ᱨᱮᱭᱟᱜ ᱧᱩᱛ ᱮ ᱯᱮᱨᱮᱡ ᱟᱠᱟᱱᱟ᱾ ᱫᱩᱠ ᱟᱨ ᱚᱱᱭᱟᱭ ᱨᱮᱭᱟᱜ ᱧᱩᱛ ᱛᱮ ᱯᱮᱨᱮᱡ ᱟᱠᱟᱱᱟ᱾ ᱫᱩᱠ ᱟᱨ ᱚᱱᱭᱟᱭ ᱨᱮᱭᱟᱜ ᱧᱩᱛ ᱛᱮ ᱯᱮᱨᱮᱡᱚᱜ ᱠᱟᱱᱟ᱾ ᱛᱮᱦᱮᱧ ᱥᱟᱹᱨᱤᱭᱟᱜ ᱵᱟᱠᱚ ᱵᱟᱰᱟᱭᱟ᱾ ᱚᱠᱟᱨᱮ ᱡᱤᱭᱚᱱ ᱧᱟᱢᱚᱜᱼᱟ, ᱚᱠᱟᱨᱮ ᱵᱟᱧᱪᱟᱣ ᱧᱟᱢᱚᱜᱼᱟ, ᱚᱠᱟᱨᱮ ᱥᱟᱹᱨᱤᱭᱟᱜ ᱢᱮᱱᱟᱜᱼᱟ, ᱛᱮᱦᱮᱧ ᱦᱚᱲ ᱠᱚ ᱥᱮᱸᱫᱽᱨᱟᱜ ᱠᱟᱱᱟ᱾ ᱚᱱᱟ ᱛᱮᱠᱚ ᱫᱩᱠᱚᱜ ᱠᱟᱱᱟ ᱟᱨ ᱚᱱᱭᱟᱭ ᱨᱮ ᱡᱤᱭᱚᱱ ᱠᱚ ᱠᱷᱮᱢᱟᱣᱮᱫ ᱠᱟᱱᱟ᱾ ᱢᱮᱱᱠᱷᱟᱱ ᱥᱚᱥᱛᱚᱨ ᱮ ᱢᱮᱱᱮᱫ ᱠᱟᱱᱟ ᱯᱨᱤᱭᱚ, ᱢᱮᱱᱠᱷᱟᱱ ᱥᱚᱥᱛᱚᱨ ᱠᱟᱛᱷᱟ ᱱᱚᱝᱠᱟᱭ ᱢᱮᱱᱮᱫ ᱠᱟᱱᱟ, ᱡᱚᱦᱚᱱ ᱮ ᱚᱞ ᱠᱟᱜ ᱵᱷᱟᱹᱜᱤ ᱥᱚᱢᱵᱟᱫ 1 ᱨᱮ 5 ᱟᱭᱟᱛ ᱨᱮ ᱢᱮᱱᱮᱫ ᱠᱟᱱᱟ, ᱢᱟᱨᱥᱟᱞ ᱫᱚ ᱧᱩᱛ ᱮ ᱢᱟᱨᱥᱟᱞᱟ ᱟᱨ ᱚᱱᱟ ᱧᱩᱛ ᱫᱚ ᱢᱟᱨᱥᱟᱞ ᱵᱟᱭ ᱤᱬᱤᱡ ᱫᱟᱲᱮᱭᱟᱜᱼᱟ᱾ ᱛᱮᱦᱮᱧ ᱯᱨᱚᱵᱷᱩᱭ ᱢᱮᱱᱮᱫ ᱠᱟᱱᱟ, ᱪᱮᱫᱟᱜ ᱡᱮ ᱟᱢ ᱫᱚ ᱱᱚᱣᱟ ᱫᱷᱟᱹᱨᱛᱤ ᱨᱮᱱ ᱢᱟᱨᱥᱟᱞ ᱠᱟᱱᱟᱢ᱾ ᱯᱨᱚᱵᱷᱩ ᱟᱢᱮ ᱢᱮᱱᱮᱫ ᱠᱟᱱᱟ, ᱟᱢ ᱨᱮ ᱤᱥᱚᱨᱟᱜ ᱴᱷᱚᱱᱚᱠ ᱫᱚ ᱨᱟᱠᱟᱵ ᱟᱠᱟᱱᱟ᱾ ᱟᱢ ᱨᱮ ᱤᱥᱚᱨᱟᱜ ᱴᱷᱚᱱᱚᱠ ᱨᱟᱠᱟᱵ ᱟᱠᱟᱱ ᱠᱷᱟᱡ, ᱟᱢᱟᱜ ᱡᱤᱭᱚᱱ ᱦᱚᱛᱮᱛᱮ ᱢᱟᱨᱥᱟᱞ ᱵᱟᱢᱵᱮᱨ ᱫᱟᱲᱮᱭᱟᱜᱼᱟ᱾ ᱦᱮᱸ ᱯᱨᱤᱭᱚ, ᱟᱢᱟᱜ ᱡᱤᱭᱚᱱ ᱦᱚᱛᱮᱛᱮ ᱢᱟᱨᱥᱟᱞ ᱵᱟᱢᱵᱮᱨ ᱫᱟᱲᱮᱭᱟᱜᱼᱟ᱾ ᱡᱮ ᱟᱵᱚᱣᱟᱜ ᱜᱚᱦᱟ ᱠᱚ ᱦᱚᱛᱮᱛᱮ ᱢᱟᱨᱥᱟᱞ ᱵᱟᱢᱵᱮᱨᱚᱜᱼᱟ᱾ ᱯᱟᱣᱞᱩᱥ ᱮ ᱢᱮᱱᱮᱫ ᱠᱟᱱᱟ, ᱟᱯᱮ ᱫᱚ ᱡᱤᱣᱮᱫ ᱪᱤᱴᱷᱤ ᱠᱚ ᱠᱟᱱᱟ ᱯᱮ᱾ ᱦᱮᱸ, ᱟᱵᱚ ᱫᱚ ᱡᱤᱣᱮᱫ ᱪᱤᱴᱷᱤ ᱠᱚ ᱠᱟᱱᱟ ᱵᱚᱱ᱾ ᱟᱵᱚ ᱜᱮ ᱦᱚᱲ ᱠᱚ ᱯᱟᱲᱦᱟᱣ ᱵᱚᱱᱟ᱾ ᱟᱵᱚ ᱪᱮᱫ ᱵᱚᱱ ᱪᱮᱠᱟᱭᱮᱫᱟ, ᱵᱟᱵᱚᱱ ᱪᱮᱠᱟᱭᱮᱫᱟ, ᱟᱵᱚ ᱦᱚᱲ ᱠᱚ ᱯᱟᱲᱦᱟᱣ ᱵᱚᱱᱟ᱾ ᱛᱚᱵᱮ ᱚᱱᱟ ᱤᱭᱟᱹᱛᱮ ᱟᱢᱟᱜ ᱜᱚᱦᱟ ᱦᱚᱛᱮᱛᱮ ᱟᱢ ᱨᱮᱱ ᱵᱚᱭᱦᱟ ᱵᱟᱧᱪᱟᱣ ᱠᱚ ᱧᱟᱢᱟ᱾ ᱟᱢᱟᱜ ᱜᱚᱦᱟ ᱦᱚᱛᱮᱛᱮ ᱟᱢ ᱨᱮᱱ ᱟᱰᱮᱯᱟᱥᱮ ᱨᱮᱱ ᱦᱚᱲ ᱢᱟᱨᱥᱟᱞ ᱠᱚ ᱧᱟᱢᱟ᱾ ᱟᱢᱟᱜ ᱜᱚᱦᱟ ᱦᱚᱛᱮᱛᱮ ᱟᱢᱟᱜ ᱟᱹᱛᱩ ᱨᱮᱱ ᱦᱚᱲ ᱢᱟᱨᱥᱟᱞ ᱠᱚ ᱧᱟᱢᱟ᱾ ᱟᱢᱟᱜ ᱜᱚᱦᱟ ᱠᱚ ᱦᱚᱛᱮᱛᱮ ᱟᱢᱟᱜ ᱫᱤᱥᱚᱢ ᱵᱟᱧᱪᱟᱣ ᱠᱚ ᱧᱟᱢᱟ, ᱟᱢᱟᱜ ᱫᱤᱥᱚᱢ ᱢᱟᱨᱥᱟᱞ ᱠᱚ ᱧᱟᱢᱟ᱾ ᱡᱮᱥᱟᱭᱟ ᱱᱟᱵᱤ ᱯᱩᱛᱷᱤ ᱚᱱᱟ 60 ᱦᱟᱹᱴᱤᱧ 3 ᱟᱭᱟᱛ ᱨᱮ ᱢᱮᱱᱮᱫ ᱠᱟᱱᱟᱭ, ᱡᱟᱹᱛ ᱡᱟᱹᱛ ᱨᱮᱱ ᱦᱚᱲ ᱠᱚ ᱚᱱᱟ ᱢᱟᱨᱥᱟᱞ ᱴᱷᱮᱱ ᱠᱚ ᱦᱤᱡᱩᱜᱼᱟ᱾ ᱦᱮᱸ, ᱟᱢ ᱨᱮ ᱚᱱᱟ ᱢᱟᱨᱥᱟᱞ ᱛᱟᱦᱮᱱ ᱠᱷᱟᱱ ᱚᱠᱚᱭᱴᱟᱜ ᱢᱟᱨᱥᱟᱞ ᱵᱟᱠᱚ ᱠᱩᱥᱤᱭᱟᱜᱼᱟ? ᱡᱩᱫᱤ ᱡᱷᱟᱹᱞ ᱨᱮ ᱢᱤᱫᱴᱮᱡ ᱞᱟᱭᱤᱴ ᱠᱚ ᱞᱟᱜᱟᱣ ᱠᱟᱜ ᱠᱷᱟᱡ ᱟᱨ ᱟᱢᱟᱜ ᱟᱰᱮ ᱯᱟᱥᱮ ᱨᱮ ᱧᱩᱛ ᱜᱮ ᱠᱷᱟᱡ, ᱟᱢᱮᱢ ᱢᱮᱱᱟ, "ᱦᱟᱯᱳᱭ ᱚᱱᱟ ᱢᱟᱨᱥᱟᱞ ᱥᱮᱫ ᱤᱧ ᱪᱟᱞᱟᱣ ᱞᱮᱱ ᱜᱮ, ᱱᱚᱜᱼᱚ ᱱᱚᱣᱟ ᱵᱟᱹᱧ ᱩᱨᱩᱢ ᱫᱟ, ᱦᱟᱯᱳᱭ ᱱᱚᱣᱟᱧ ᱧᱮᱞ ᱠᱟᱜ ᱞᱮᱜᱮ᱾" ᱟᱫᱚ ᱟᱢ ᱨᱮ ᱡᱩᱫᱤ ᱚᱱᱟ ᱢᱟᱨᱥᱟᱞ ᱛᱟᱦᱮᱸ ᱞᱮᱱ ᱠᱷᱟᱱ, ᱟᱢ ᱴᱷᱮᱱ ᱦᱚᱲ ᱠᱚ ᱦᱤᱡᱩᱜᱼᱟ᱾ ᱪᱮᱫᱟᱜ ᱡᱮ ᱥᱚᱥᱛᱚᱨ ᱨᱮ ᱢᱮᱱᱮᱫ ᱠᱟᱱᱟ, ᱡᱟᱹᱛ ᱡᱟᱹᱛ ᱨᱮᱱ ᱦᱚᱲ ᱠᱚ ᱟᱢ ᱴᱷᱮᱱ ᱠᱚ ᱦᱤᱡᱩᱜᱼᱟ᱾ ᱦᱮᱸ, ᱟᱫᱚ ᱟᱢ ᱵᱟᱢ ᱢᱟᱨᱥᱟᱞᱚᱜᱼᱟ, ᱢᱟᱨᱥᱟᱞ ᱢᱟ ᱦᱮᱡ ᱠᱟᱱ, ᱢᱮᱱᱠᱷᱟᱱ ᱵᱟᱢ ᱡᱷᱟᱞᱠᱟᱣᱟ, ᱵᱟᱢ ᱵᱟᱢᱵᱤᱨᱚᱜᱼᱟ, ᱛᱚᱵᱮ ᱟᱢ ᱴᱷᱮᱱ ᱡᱟᱹᱛ ᱡᱟᱹᱛ ᱨᱮᱱ ᱦᱚᱲ ᱠᱚ ᱪᱤᱠᱟ ᱛᱮᱠᱚ ᱦᱤᱡᱩᱜᱼᱟ? ᱛᱤᱦᱤᱧ ᱠᱟᱞᱤᱥᱤᱭᱟᱹ ᱢᱟᱨᱥᱟᱞ ᱨᱮᱭᱟᱜ ᱡᱟᱹᱨᱩᱲ ᱢᱮᱱᱟᱜᱼᱟ, ᱠᱟᱞᱤᱥᱤᱭᱟᱹ ᱢᱟᱨᱥᱟᱞ ᱵᱟᱢᱵᱤᱨᱚᱜ ᱨᱮᱭᱟᱜ ᱡᱟᱹᱨᱩᱲ ᱢᱮᱱᱟᱜᱼᱟ᱾ ᱟᱨ ᱛᱚᱵᱮ ᱩᱛᱟᱹᱨ ᱠᱟᱞᱤᱥᱤᱭᱟᱹ ᱨᱮ ᱦᱚᱲ ᱠᱚ ᱛᱟᱦᱮᱱᱟ ᱟᱨ ᱦᱚᱲ ᱠᱚ ᱢᱟᱨᱥᱟᱞ ᱴᱷᱮᱱ ᱠᱚ ᱦᱤᱡᱩᱜᱼᱟ ᱟᱨ ᱢᱟᱨᱥᱟᱞ ᱠᱚ ᱧᱟᱢᱟ᱾ ᱟᱢᱮᱱ᱾ ᱛᱚᱵᱮ ᱱᱚᱣᱟ ᱢᱟᱨᱥᱟᱞ ᱫᱚ ᱪᱤᱠᱟᱹᱛᱮ ᱦᱩᱭᱩᱜᱼᱟ? ᱟᱢᱟᱜ ᱵᱷᱟᱹᱜᱤ ᱥᱚᱢᱵᱟᱫ ᱛᱮ, ᱵᱷᱟᱹᱜᱤ ᱥᱚᱢᱵᱟᱫ ᱞᱟᱹᱞᱟᱹᱭ ᱛᱮ, ᱟᱢᱟᱜ ᱢᱚᱡᱽ ᱢᱚᱡᱽ ᱜᱚᱦᱟ ᱠᱚ ᱞᱟᱹᱞᱟᱹᱭ ᱛᱮ, ᱟᱢᱟᱜ ᱡᱤᱭᱚᱱ ᱵᱚᱫᱚᱞ ᱟᱠᱟᱱ ᱡᱤᱭᱚᱱ ᱚᱱᱟ ᱡᱟᱭᱜᱟ ᱨᱮ ᱥᱮᱴᱮᱨᱚᱜ ᱛᱮ ᱟᱢ ᱢᱟᱨᱥᱟᱞᱮᱢ ᱵᱟᱢᱵᱮᱨ ᱫᱟᱲᱮᱭᱟᱜᱼᱟ᱾ ᱟᱯᱚᱥᱛᱚᱞ ᱠᱟᱹᱢᱤ ᱯᱩᱛᱷᱤ 2 ᱦᱟᱹᱴᱤᱧ 47 ᱟᱭᱟᱛ ᱨᱮ ᱢᱮᱱᱮᱫ ᱠᱟᱱᱟ, ᱯᱨᱚᱵᱷᱩ ᱫᱚ ᱫᱤᱱᱟᱹᱢ ᱫᱤᱱ ᱱᱟᱣᱟ ᱱᱟᱣᱟ ᱦᱚᱲ ᱠᱚ, ᱚᱠᱚᱭ ᱫᱚ ᱢᱟᱨᱥᱟᱞ ᱠᱚ ᱧᱟᱢ ᱟᱠᱟᱫ ᱛᱟᱦᱮᱸ ᱠᱟᱱ, ᱩᱱᱠᱩ ᱠᱚ ᱥᱚᱸᱜᱮ ᱮ ᱡᱩᱴᱩᱡ ᱤᱫᱤᱭᱮᱫ ᱠᱚ ᱛᱟᱦᱮᱸ ᱠᱟᱱᱟ᱾ ᱦᱮᱸ, ᱩᱱᱠᱩ ᱠᱚ ᱥᱚᱸᱜᱮ ᱠᱚ ᱡᱩᱴᱩᱡ ᱪᱟᱞᱟᱜ ᱠᱟᱱ ᱛᱟᱦᱮᱸ ᱠᱟᱱᱟ, ᱪᱮᱫᱟᱜ ᱡᱮ ᱡᱤᱥᱩᱣᱟᱜ ᱢᱟᱨᱥᱟᱞ ᱩᱱᱠᱩ ᱠᱚ ᱧᱟᱢ ᱟᱠᱟᱫ ᱛᱟᱦᱮᱸ ᱠᱟᱱᱟ, ᱡᱤᱥᱩᱣᱟᱜ ᱢᱟᱨᱥᱟᱞ ᱩᱱᱠᱩ ᱨᱮ ᱛᱟᱦᱮᱸ ᱠᱟᱱᱟ᱾ ᱡᱮᱥᱟᱭᱟ 60 ᱦᱟᱹᱴᱤᱧ ᱨᱮ 4 ᱟᱭᱟᱛ ᱨᱮ ᱢᱮᱱᱮᱫ ᱠᱟᱱᱟᱭ, ᱟᱢ ᱨᱮᱱ ᱦᱚᱯᱚᱱ ᱠᱚ ᱡᱷᱟᱹᱞ ᱡᱷᱟᱹᱞ ᱫᱤᱥᱚᱢ ᱠᱷᱚᱱ ᱟᱢ ᱴᱷᱮᱱ ᱠᱚ ᱨᱩᱣᱟᱹᱲ ᱦᱤᱡᱩᱜᱼᱟ, ᱟᱢ ᱴᱷᱮᱱ ᱠᱚ ᱦᱤᱡᱩᱜᱼᱟ᱾ ᱟᱢ ᱨᱮᱱ ᱦᱚᱯᱚᱱ ᱠᱚ ᱡᱷᱟᱹᱞ ᱡᱷᱟᱹᱞ ᱠᱷᱚᱱ, ᱟᱢ ᱨᱮᱱ ᱦᱚᱯᱚᱱ ᱠᱚ ᱫᱤᱥᱚᱢ ᱫᱤᱥᱚᱢ ᱠᱷᱚᱱ ᱠᱚ ᱨᱩᱣᱟᱹᱲ ᱦᱤᱡᱩᱜᱼᱟ, ᱡᱷᱟᱹᱞ ᱫᱤᱥᱚᱢ ᱠᱷᱚᱱ ᱠᱚ ᱨᱩᱣᱟᱹᱲ ᱦᱤᱡᱩᱜᱼᱟ᱾ ᱢᱚᱛᱞᱚᱵ, ᱪᱮᱫᱟᱜ ᱡᱮ ᱟᱢ ᱨᱮ ᱚᱱᱟ ᱢᱟᱨᱥᱟᱞ ᱦᱮᱡ ᱟᱠᱟᱱᱟ, ᱟᱢᱮᱢ ᱵᱚᱫᱚᱞ ᱟᱠᱟᱱᱟ, ᱟᱢᱟᱜ ᱡᱤᱭᱚᱱ ᱨᱮ ᱡᱤᱥᱩᱣᱟᱜ ᱢᱟᱨᱥᱟᱞ ᱢᱮᱱᱟᱜᱼᱟ, ᱟᱢᱟᱜ ᱡᱤᱭᱚᱱ ᱨᱮ ᱡᱤᱥᱩᱣᱟᱜ ᱦᱩᱠᱩᱢ ᱢᱮᱱᱟᱜᱼᱟ, ᱟᱢ ᱩᱱᱤᱢ ᱵᱟᱛᱟᱣ ᱫᱮ ᱠᱟᱱᱟ᱾ ᱪᱮᱫᱟᱜ ᱟᱢ ᱵᱟᱭ ᱯᱷᱳᱱ ᱟᱢᱟ, "ᱵᱟᱵᱟ, ᱤᱧ ᱦᱤᱡᱩᱜ ᱠᱟᱱᱟ, ᱜᱚᱜᱚ, ᱤᱧ ᱦᱤᱡᱩᱜ ᱠᱟᱱᱟ, ᱟᱢᱤᱧ ᱦᱤᱨᱤ ᱢᱮ ᱞᱟᱹᱜᱤᱫ, ᱟᱯᱮᱧ ᱦᱤᱨᱤ ᱯᱮ ᱞᱟᱹᱜᱤᱫ, ᱧᱮᱧᱮᱞ ᱥᱟᱱᱟᱭᱮᱫᱤᱧ ᱠᱟᱱᱟ, ᱟᱯᱮ ᱥᱟᱶ ᱜᱟᱞᱢᱟᱨᱟᱣ ᱥᱟᱱᱟᱭᱮᱫᱤᱧ ᱠᱟᱱᱟ, ᱟᱯᱮᱭᱟᱜ ᱠᱟᱛᱷᱟ ᱠᱚᱧ ᱟᱸᱡᱚᱢ ᱫᱟ ᱡᱮ ᱟᱹᱰᱤ ᱢᱚᱡᱽ ᱟᱯᱮ ᱫᱚᱯᱮ ᱜᱟᱹᱨᱡᱟᱹᱜ ᱠᱟᱱᱟ, ᱟᱹᱰᱤ ᱢᱚᱡᱽ ᱯᱮ ᱠᱚᱭ ᱡᱚᱝᱮᱫ ᱠᱟᱱᱟ, ᱟᱹᱰᱤ ᱢᱚᱡᱽ ᱡᱤᱭᱚᱱ ᱯᱮ ᱠᱷᱮᱢᱟᱣᱮᱫ ᱠᱟᱱᱟ, ᱞᱟᱦᱟᱛᱮ ᱞᱮᱠᱟ ᱦᱟᱺᱰᱤ ᱯᱟᱹᱨᱣᱟᱹ ᱵᱟᱯᱮ ᱧᱩᱭᱮᱫ ᱠᱟᱱᱟ, ᱞᱟᱦᱟᱛᱮ ᱞᱮᱠᱟ ᱵᱟᱯᱮ ᱡᱷᱟᱜᱽᱲᱟᱜ ᱠᱟᱱ ᱛᱟᱦᱮᱸ ᱠᱟᱱᱟ, ᱞᱟᱦᱟᱛᱮ ᱞᱮᱠᱟ ᱵᱟᱯᱮ ᱫᱟᱞ ᱫᱟᱯᱟᱞᱚᱜ ᱠᱟᱱ ᱛᱟᱦᱮᱸ ᱠᱟᱱᱟ, ᱞᱟᱦᱟᱛᱮ ᱞᱮᱠᱟ ᱵᱟᱯᱮ ᱵᱷᱮᱜᱟᱨ ᱵᱟᱲᱟᱜ ᱠᱟᱱ ᱛᱟᱦᱮᱸ, ᱵᱟᱯᱮ ᱵᱷᱮᱜᱟᱨ ᱵᱟᱲᱟᱜ ᱠᱟᱱᱟ, ᱱᱚᱣᱟ ᱠᱚ ᱠᱟᱛᱷᱟᱧ ᱟᱸᱡᱚᱢ ᱫᱟ, ᱛᱮᱦᱮᱧ ᱟᱯᱮ ᱥᱚᱸᱜᱮ ᱧᱟᱯᱟᱢᱚᱜ ᱥᱟᱱᱟᱭᱮᱫᱤᱧ ᱠᱟᱱᱟ᱾ ᱛᱮᱦᱮᱧ ᱱᱚᱣᱟ ᱨᱟᱹᱥᱠᱟᱹ ᱨᱮᱭᱟᱜ ᱠᱟᱛᱷᱟ ᱟᱸᱡᱚᱢ ᱠᱟᱛᱮ ᱤᱧ ᱫᱚ ᱫᱤᱠ ᱛᱤᱧ ᱯᱷᱟᱨᱟᱠ ᱞᱮᱱᱟ, ᱢᱮᱱᱠᱷᱟᱱ ᱛᱮᱦᱮᱧ ᱨᱟᱹᱥᱠᱟᱹ ᱛᱮ ᱤᱧ ᱫᱚ ᱟᱯᱮ ᱥᱚᱸᱜᱮ ᱧᱟᱯᱟᱢᱚᱜ ᱞᱟᱹᱜᱤᱫ ᱦᱤᱡᱩᱜ ᱥᱟᱱᱟᱭᱮᱫᱤᱧ ᱠᱟᱱᱟ᱾" ᱭᱮᱥ, ᱱᱚᱣᱟ ᱦᱩᱭᱩᱜᱼᱟ ᱟᱢᱟᱜ ᱡᱤᱭᱚᱱ ᱨᱮ᱾ ᱢᱮᱱᱠᱷᱟᱱ ᱛᱤᱨᱮ ᱦᱩᱭᱩᱜᱼᱟ? ᱩᱱᱨᱮ ᱦᱩᱭᱩᱜᱼᱟ ᱛᱤᱨᱮ ᱡᱤᱥᱩᱣᱟᱜ ᱢᱟᱨᱥᱟᱞ ᱡᱷᱟᱞᱠᱟᱣᱜᱼᱟ, ᱵᱟᱢᱵᱮᱨᱚᱜᱼᱟ᱾ ᱭᱮᱥ, ᱯᱨᱤᱭᱚ᱾ ᱚᱱᱟ ᱤᱭᱟᱹᱛᱮ ᱛᱮᱦᱮᱧ ᱟᱵᱚ ᱵᱚᱱ ᱧᱮᱞᱟ, ᱥᱚᱥᱛᱚ ᱨᱮ ᱢᱮᱱᱮᱫ ᱠᱟᱱᱟ, ᱨᱟᱹᱯᱩᱫ ᱟᱠᱟᱱ ᱯᱚᱨᱤᱵᱟᱨ ᱨᱩᱣᱟᱹᱲᱚᱜᱼᱟ᱾ ᱛᱮᱦᱮᱧ ᱡᱩᱨᱤ ᱯᱟᱹᱨᱤ ᱠᱚ ᱞᱟᱹᱲᱦᱟᱹᱭᱚᱜ ᱠᱟᱱᱟ, ᱵᱟᱹᱦᱩᱭ ᱫᱟᱹᱲ ᱦᱟᱛᱟᱲ ᱠᱟᱜ ᱠᱟᱱᱟ ᱚᱲᱟᱜ ᱢᱟᱭᱠᱮ, ᱟᱨ ᱵᱟᱵᱟ ᱦᱚᱲ ᱫᱚ ᱫᱩᱠ ᱛᱮ ᱯᱩᱨᱟᱹ ᱦᱟᱺᱰᱤ ᱧᱩ, ᱯᱩᱨᱟᱹ ᱥᱤᱜᱨᱮᱴ, ᱜᱟᱸᱡᱟ, ᱜᱩᱴᱠᱟ, ᱛᱮᱡᱽ, ᱦᱚᱨ ᱨᱮ ᱜᱤᱛᱤᱡ ᱠᱚᱜ ᱠᱟᱱᱟ᱾ ᱚᱲᱟᱜ ᱵᱟᱹᱲᱤᱡ ᱪᱟᱵᱟᱜ ᱠᱟᱱᱟ, ᱨᱟᱪᱟ ᱵᱟᱹᱲᱤᱡ ᱪᱟᱵᱟᱜ ᱠᱟᱱᱟ, ᱚᱲᱟᱜ ᱫᱩᱣᱟᱹᱨ ᱵᱟᱹᱲᱤᱡ ᱪᱟᱵᱟᱜ ᱠᱟᱱᱟ, ᱥᱤᱢ ᱥᱩᱠᱨᱤ ᱢᱤᱦᱩ ᱢᱮᱨᱚᱢ ᱠᱚ ᱟᱹᱠᱷᱨᱤᱧ ᱪᱟᱵᱟᱜ ᱠᱟᱱᱟ᱾ ᱢᱮᱱᱫᱟᱭ, "ᱫᱩᱠ ᱠᱟᱹᱱᱟᱹᱧ, ᱵᱷᱟᱵᱽᱱᱟᱜ ᱠᱟᱹᱱᱟᱹᱧ, ᱟᱢ ᱫᱚ ᱪᱮᱫ ᱮᱢ ᱵᱟᱰᱟᱭᱟ? ᱤᱧ ᱫᱩᱧ ᱵᱷᱟᱵᱽᱱᱟᱜ ᱠᱟᱱᱟ᱾" ᱟᱨ ᱚᱱᱟᱛᱮ ᱯᱚᱨᱤᱵᱟᱨ ᱫᱚ ᱟᱨᱦᱚᱸ ᱵᱟᱹᱲᱛᱤ ᱜᱮ ᱵᱟᱹᱲᱛᱤ ᱨᱟᱹᱯᱩᱫ ᱤᱫᱤᱜ ᱠᱟᱱᱟ᱾ ᱛᱮᱦᱮᱧ ᱫᱩᱞᱟᱹᱲᱤᱭᱟᱹ ᱢᱟᱱᱚᱛᱟᱱ ᱠᱚ, ᱛᱮᱦᱮᱧ ᱡᱩᱫᱤ ᱩᱱᱤᱭ ᱢᱮᱱ ᱞᱮᱠᱷᱟᱱ, ᱟᱢᱮᱢ ᱪᱟᱞᱟᱣ ᱠᱟᱱᱟ, ᱱᱤᱛᱚᱜ ᱦᱟᱯᱮ ᱠᱟᱹᱢᱤ ᱠᱟᱛᱮᱧ ᱩᱫᱩᱜᱟ, ᱛᱮᱦᱮᱧ ᱵᱚᱫᱚᱞᱚᱜ ᱟᱹᱧ, ᱯᱚᱨᱤᱵᱚᱨᱛᱚᱱᱚᱜ ᱟᱹᱧ, ᱤᱧ ᱱᱚᱣᱟ ᱞᱟᱹᱜᱤᱫ ᱛᱮᱢ ᱨᱩᱣᱟᱹᱲ ᱫᱤᱧ ᱠᱟᱱᱟ, ᱱᱚᱣᱟ ᱞᱟᱹᱜᱤᱫ ᱮᱢ ᱡᱷᱟᱜᱽᱲᱟᱭᱮᱫᱤᱧ ᱠᱟᱱᱟ, ᱤᱧ ᱱᱚᱣᱟ ᱠᱚᱧ ᱵᱟᱹᱜᱤᱭᱟ᱾ ᱛᱮᱦᱮᱧ ᱱᱚᱣᱟ ᱠᱟᱛᱷᱟ ᱠᱚ ᱟᱸᱡᱚᱢ ᱠᱟᱛᱮ ᱟᱢ ᱨᱮᱱ ᱦᱚᱲ ᱠᱚ ᱵᱟᱰᱟᱭ ᱞᱮᱠᱷᱟᱱ ᱪᱮᱫ ᱵᱟᱭ ᱨᱩᱣᱟᱹᱲ ᱦᱤᱡᱩᱜᱼᱟ? ᱨᱩᱣᱟᱹᱲ ᱦᱤᱡᱩᱜᱼᱟᱭ᱾ ᱪᱮᱫᱟᱜ ᱡᱮ ᱩᱱᱤ ᱵᱚᱫᱚᱞ ᱠᱟᱱᱟ᱾ ᱟᱨ ᱟᱢ ᱨᱮᱱ ᱦᱚᱲ ᱫᱚ ᱱᱚᱣᱟ ᱠᱚ ᱠᱷᱚᱡᱚᱜ ᱠᱟᱱᱟ ᱡᱮᱢᱚᱱ ᱟᱢᱮᱢ ᱵᱚᱫᱚᱞᱟ, ᱟᱨ ᱟᱢ ᱨᱮᱱ ᱥᱟᱱᱟᱢ ᱫᱟᱲᱮᱭᱟᱱ ᱯᱨᱚᱵᱷᱩ ᱦᱚᱸᱭ ᱠᱷᱚᱡᱚᱜ ᱠᱟᱱᱟ ᱡᱮᱢᱚᱱ ᱟᱢᱟᱜ ᱡᱤᱭᱚᱱ ᱵᱚᱫᱚᱞᱚᱜ᱾ ᱛᱮᱦᱮᱧ ᱚᱱᱟ ᱤᱭᱟᱹᱛᱮ ᱫᱩᱞᱟᱹᱲᱤᱭᱟᱹ ᱢᱟᱱᱚᱛᱟᱱ ᱠᱚ, ᱟᱫ ᱟᱠᱟᱱ ᱠᱚᱠᱚ ᱨᱩᱣᱟᱹᱲ ᱦᱤᱡᱩᱜᱼᱟ᱾ ᱚᱠᱚᱭ ᱫᱚ ᱟᱢ ᱠᱷᱚᱱ ᱠᱚ ᱥᱟᱺᱜᱤᱧ ᱟᱠᱟᱱ, ᱚᱱᱠᱟᱱ ᱠᱚᱠᱚ ᱨᱩᱣᱟᱹᱲ ᱦᱤᱡᱩᱜᱼᱟ᱾ ᱟᱢᱟᱜ ᱯᱤᱲᱦᱤ ᱡᱩᱛᱩᱜᱼᱟ᱾ ᱥᱟᱥᱛᱚᱨ ᱨᱮ ᱢᱮᱱᱮᱫ ᱠᱟᱱᱟ, ᱟᱯᱟᱛ ᱠᱚᱣᱟᱜ ᱵᱟᱹᱲᱤᱡ ᱯᱮ ᱯᱩᱱ ᱯᱤᱲᱦᱤ ᱦᱟᱞᱟ ᱟᱠᱚᱣᱟ᱾ ᱛᱚᱵᱮ ᱟᱢᱟᱜ ᱡᱤᱭᱚᱱ ᱨᱮ ᱵᱷᱚᱨ ᱦᱮᱡ ᱞᱮᱱᱠᱷᱟᱱ, ᱛᱚᱵᱮ ᱟᱯᱟᱛ ᱠᱚᱣᱟᱜ ᱵᱷᱚᱨ ᱯᱮ ᱯᱩᱱ ᱯᱤᱲᱦᱤ ᱦᱟᱹᱵᱤᱡ ᱮ ᱵᱷᱚᱨ ᱤᱫᱤᱭᱮᱫ ᱠᱚᱣᱟ᱾ ᱛᱚᱵᱮ ᱟᱢᱟᱜ ᱡᱤᱭᱚᱱ ᱠᱷᱚᱱ ᱪᱮᱫ ᱯᱮ ᱯᱩᱱ ᱯᱤᱲᱦᱤ ᱦᱟᱹᱵᱤᱡ ᱮ ᱦᱟᱞᱟ ᱤᱫᱤᱭᱟᱠᱚ ᱥᱮ ᱵᱷᱚᱨ ᱮ ᱮᱢ ᱤᱫᱤᱭᱟᱠᱚ, ᱚᱠᱟ ᱟᱢᱮᱢ ᱜᱚᱴᱟᱭ? ᱚᱠᱟᱴᱟᱜ ᱟᱢᱮᱢ ᱜᱚᱴᱟᱭᱟ? ᱜᱚᱴᱟ ᱨᱮᱱᱟᱜ ᱚᱠᱛᱮ ᱠᱟᱱ ᱛᱟᱢᱟ᱾ ᱡᱮᱨᱮᱢᱤᱭᱟ 31 ᱦᱟᱹᱴᱤᱧ ᱨᱮᱭᱟᱜ 16 ᱟᱭᱟᱛ ᱨᱮ ᱢᱮᱱᱮᱫ ᱠᱟᱱᱟ, ᱟᱢᱟᱜ ᱢᱮᱦᱱᱚᱛ ᱨᱮᱭᱟᱜ ᱡᱚ ᱫᱚ ᱟᱢ ᱡᱟᱹᱨᱩᱲ ᱜᱮᱢ ᱡᱚᱢᱟ᱾ ᱟᱢᱟᱜ ᱢᱮᱦᱱᱚᱛ ᱨᱮᱭᱟᱜ ᱡᱚ ᱫᱚ ᱟᱢᱮᱢ ᱡᱚᱢᱟ, ᱟᱢᱨᱮᱱ ᱵᱟᱹᱦᱩᱭ ᱡᱚᱢᱟ, ᱟᱢᱨᱮᱱ ᱜᱤᱫᱽᱨᱟᱹᱭ ᱡᱚᱢᱟ, ᱟᱢᱟᱜ ᱢᱮᱦᱱᱚᱛ ᱨᱮᱭᱟᱜ ᱡᱚ᱾ ᱡᱮᱥᱟᱭᱟ ᱟᱨ ᱚᱱᱟ ᱨᱮᱱᱟᱜ 60 ᱦᱟᱹᱴᱤᱧ ᱨᱮᱱᱟᱜ 5 ᱟᱭᱟᱛ ᱨᱮ ᱢᱮᱱᱮᱫ ᱠᱟᱱᱟ, ᱟᱢ ᱨᱮ ᱨᱟᱹᱥᱠᱟᱹ ᱨᱮᱭᱟᱜ ᱯᱮᱨᱮᱡ ᱯᱩᱨᱩᱱ ᱦᱩᱭᱩᱜᱼᱟ᱾ ᱟᱢᱟᱜ ᱚᱱᱛᱚᱨ ᱫᱚ ᱨᱟᱹᱥᱠᱟᱹ ᱛᱮ ᱪᱷᱤᱞᱠᱟᱹᱣᱜᱼᱟ᱾ ᱟᱨ ᱤᱥᱥᱚᱨᱮᱢ ᱥᱟᱨᱦᱟᱣᱮᱭᱟ, ᱤᱥᱥᱚᱨ ᱢᱟᱱ ᱢᱟᱱᱚᱛ ᱮᱢ ᱮᱢᱟᱭᱟ ᱟᱨ ᱢᱮᱱᱟ, "ᱯᱨᱚᱵᱷᱩ, ᱟᱢ ᱤᱧᱟᱹᱜ ᱡᱤᱭᱚᱱ ᱨᱮᱢ ᱦᱮᱡ ᱮᱱᱛᱮ ᱛᱮᱦᱮᱧ ᱤᱧᱟᱹᱜ ᱡᱤᱭᱚᱱ ᱠᱷᱚᱱ ᱟᱢᱟᱜ ᱢᱟᱨᱥᱟᱞ ᱵᱟᱸᱵᱤᱨᱚᱜ ᱠᱟᱱᱟ᱾ ᱟᱨ ᱤᱧᱟᱹᱜ ᱡᱤᱭᱚᱱ ᱠᱷᱚᱱ ᱟᱢᱟᱜ ᱢᱟᱨᱥᱟᱞ ᱵᱟᱸᱵᱤᱨᱚᱜ ᱠᱟᱱᱛᱮ ᱛᱮᱦᱮᱧ ᱤᱧ ᱨᱮᱱ ᱦᱚᱲ ᱚᱠᱚᱭ ᱤᱧ ᱠᱷᱚᱱ ᱠᱚ ᱯᱷᱟᱨᱟᱠ ᱞᱮᱱ, ᱚᱠᱟᱴᱟᱜ ᱞᱟᱹᱜᱤᱫ ᱛᱮ ᱤᱧᱟᱹᱜ ᱚᱲᱟᱜ ᱨᱟᱹᱯᱩᱫ ᱞᱮᱱ, ᱚᱱᱟ ᱜᱷᱟᱨᱚᱸᱡᱽ ᱨᱟᱹᱯᱩᱫ ᱞᱮᱱ, ᱚᱱᱟ ᱵᱮᱱᱟᱣ ᱨᱩᱣᱟᱹᱲ ᱮᱱᱟ᱾" ᱫᱩᱞᱟᱹᱲᱤᱭᱟᱹ, ᱱᱚᱣᱟ ᱠᱟᱛᱷᱟ ᱠᱚ ᱟᱢᱟᱜ ᱡᱤᱭᱚᱱ ᱨᱮ ᱨᱟᱹᱥᱠᱟᱹᱭ ᱟᱹᱜᱩ ᱫᱟᱲᱮᱭᱟᱜᱼᱟ, ᱵᱟᱫᱞᱟᱣ ᱮ ᱟᱹᱜᱩ ᱫᱟᱲᱮᱭᱟᱜᱼᱟ, ᱢᱤᱫᱴᱮᱱ ᱢᱚᱡᱽ ᱡᱤᱭᱚᱱ ᱮ ᱟᱹᱜᱩ ᱫᱟᱲᱮᱭᱟᱜᱼᱟ᱾ ᱪᱮᱫᱟᱜ ᱡᱮ ᱥᱚᱥᱛᱚᱨ ᱨᱮ ᱢᱮᱱᱮᱫ ᱠᱟᱱᱟ, ᱟᱢᱟᱜ ᱚᱱᱛᱚᱨ ᱫᱚ ᱨᱟᱹᱥᱠᱟᱹ ᱛᱮᱭ ᱯᱮᱨᱮᱡᱟ᱾ ᱥᱚᱥᱛᱚ ᱨᱮ ᱢᱮᱱᱮᱫ ᱠᱟᱱᱟ, ᱛᱤᱨᱮ ᱤᱥᱚᱨᱟᱜ ᱢᱟᱨᱥᱟᱞ ᱟᱢ ᱨᱮ ᱢᱟᱨᱥᱟᱞᱚᱜᱼᱟ, ᱛᱤᱨᱮ ᱤᱥᱚᱨᱟᱜ ᱢᱟᱨᱥᱟᱞ ᱟᱢ ᱠᱷᱚᱱ ᱵᱟᱢᱵᱮᱨᱚᱜᱼᱟ, ᱵᱚᱛᱚᱨ ᱫᱚ ᱨᱟᱹᱥᱠᱟᱹ ᱨᱮ ᱵᱚᱫᱚᱞᱚᱜᱼᱟ᱾ ᱛᱤᱨᱮ ᱤᱥᱚᱨᱟᱜ ᱢᱟᱨᱥᱟᱞ ᱟᱢ ᱠᱷᱚᱱ ᱵᱟᱢᱵᱮᱨᱚᱜᱼᱟ, ᱟᱢ ᱠᱷᱚᱱ ᱡᱷᱟᱞᱠᱟᱣᱜᱼᱟ, ᱵᱚᱛᱚᱨ ᱫᱚ ᱨᱟᱹᱥᱠᱟᱹ ᱨᱮ ᱵᱚᱫᱚᱞᱚᱜᱼᱟ, ᱯᱨᱤᱭᱚ᱾ ᱟᱨ ᱟᱢᱟᱜ ᱡᱤᱭᱚᱱ ᱨᱮ ᱚᱠᱩᱞᱟᱹᱱ ᱫᱚ ᱵᱷᱚᱨᱯᱩᱨᱤ ᱨᱮ ᱯᱮᱨᱮᱡᱚᱜᱼᱟ᱾ ᱟᱨ ᱱᱤᱨᱟᱥ ᱫᱚ ᱟᱥᱟ ᱨᱮ ᱵᱚᱫᱚᱞᱚᱜᱼᱟ᱾ ᱡᱟᱦᱟᱸ ᱥᱚᱝᱦᱤᱛᱟ 126 ᱦᱟᱹᱴᱤᱧ ᱨᱮ 3 ᱟᱭᱟᱛ ᱨᱮ ᱢᱮᱱᱮᱫ ᱠᱟᱱᱟ, ᱤᱥᱚᱨ ᱫᱚ ᱤᱧᱟᱹᱜ ᱡᱤᱭᱚᱱ ᱨᱮ ᱢᱟᱨᱟᱝ ᱢᱟᱨᱟᱝ ᱟᱜ ᱠᱚᱭ ᱠᱟᱹᱢᱤ ᱠᱟᱫᱟ᱾ ᱤᱥᱚᱨ ᱫᱚ ᱤᱧᱟᱹᱜ ᱡᱤᱭᱚᱱ ᱨᱮ ᱢᱟᱨᱟᱝ ᱢᱟᱨᱟᱝ ᱟᱜ ᱠᱚᱭ ᱠᱟᱹᱢᱤ ᱠᱟᱫᱟ᱾ ᱫᱟᱣᱩᱫ ᱮ ᱢᱮᱱᱮᱫ ᱠᱟᱱᱟ᱾ ᱫᱟᱣᱩᱫ ᱢᱤᱫᱴᱮᱱ ᱵᱷᱤᱰᱤ ᱜᱩᱯᱤ ᱦᱚᱲᱮ ᱛᱟᱦᱮᱸ ᱠᱟᱱᱟ᱾ ᱟᱨ ᱵᱷᱤᱰᱤ ᱜᱩᱯᱤ ᱠᱷᱚᱱ ᱤᱥᱚᱨ ᱫᱚ ᱨᱟᱡᱟᱭ ᱵᱮᱱᱟᱣ ᱠᱮᱫᱮᱭᱟ᱾ ᱛᱚᱵᱮ ᱫᱩᱞᱟᱹᱲᱤᱭᱟᱹ ᱢᱟᱱᱚᱛᱟᱱ, ᱛᱮᱦᱮᱧ ᱫᱟᱣᱩᱫ ᱮ ᱢᱮᱱ ᱫᱟᱲᱮᱭᱟᱜ ᱠᱟᱱᱟ, ᱯᱨᱚᱵᱷᱩ ᱫᱚ ᱤᱧᱟᱹᱜ ᱡᱤᱭᱚᱱ ᱨᱮ ᱢᱟᱨᱟᱝ ᱢᱟᱨᱟᱝ ᱮ ᱠᱟᱹᱢᱤ ᱟᱠᱟᱫᱼᱟ᱾ ᱟᱢ ᱦᱚᱸ ᱢᱤᱫ ᱫᱤᱱᱮᱢ ᱢᱮᱱ ᱫᱟᱲᱮᱭᱟᱜᱼᱟ, ᱯᱨᱚᱵᱷᱩ ᱦᱚᱸ ᱤᱧᱟᱹᱜ ᱡᱤᱭᱚᱱ ᱨᱮ ᱢᱟᱨᱟᱝ ᱢᱟᱨᱟᱝ ᱮ ᱠᱟᱹᱢᱤ ᱟᱠᱟᱫᱼᱟ᱾ ᱟᱨ ᱟᱢ ᱢᱤᱫ ᱫᱤᱱᱮᱢ ᱯᱷᱳᱱ ᱟᱹᱧᱟ, ᱟᱢ ᱡᱟᱦᱟᱸ ᱠᱷᱚᱱ ᱜᱮᱪᱚᱢ ᱧᱮᱞᱤᱧ ᱠᱟᱱ, ᱡᱟᱦᱟᱸ ᱠᱷᱚᱱ ᱪᱚᱢ ᱟᱸᱡᱚᱢᱮᱫ ᱠᱟᱱ, ᱤᱧᱟᱹᱜ ᱠᱟᱛᱷᱟ ᱫᱚ ᱵᱟᱹᱧ ᱞᱟᱹᱭᱟᱢ ᱠᱟᱱᱟ, ᱱᱚᱣᱟ ᱫᱚ ᱤᱥᱚᱨᱟᱜ ᱠᱟᱛᱷᱟᱧ ᱞᱟᱹᱭᱟᱢ ᱠᱟᱱᱟ᱾ ᱤᱧᱟᱹᱜ ᱠᱟᱛᱷᱟ ᱫᱚ ᱵᱟᱹᱱᱩᱜᱼᱟ, ᱱᱚᱣᱟ ᱫᱚ ᱤᱥᱚᱨᱟᱜ ᱠᱟᱛᱷᱟ ᱠᱟᱱᱟ᱾ ᱟᱨ ᱱᱚᱣᱟ ᱤᱥᱚᱨᱟᱜ ᱠᱟᱛᱷᱟ ᱟᱢᱟᱜ ᱡᱤᱭᱚᱱ ᱨᱮ ᱡᱩᱫᱤ ᱟᱢᱮᱢ ᱟᱯᱱᱟᱨ ᱞᱮᱠᱷᱟᱱ, ᱟᱢᱟᱜ ᱡᱤᱭᱚᱱ ᱮᱢ ᱞᱟᱲᱪᱟᱲ ᱞᱮᱠᱷᱟᱱ, ᱢᱤᱫ ᱫᱤᱱ ᱟᱢᱮᱢ ᱡᱟᱦᱟᱸ ᱡᱟᱭᱜᱟ ᱨᱮᱢ ᱧᱟᱯᱟᱢᱤᱧᱟ ᱟᱨᱮᱢ ᱢᱤᱛᱟᱹᱧᱟ, ᱵᱟᱹᱵᱩ ᱥᱮ ᱵᱚᱭᱦᱟ ᱥᱮ ᱫᱟᱫᱟ, ᱟᱢᱟᱜ ᱢᱚᱪᱟ ᱠᱷᱚᱱ ᱤᱥᱚᱨᱟᱜ ᱠᱟᱛᱷᱟ ᱤᱧ ᱟᱸᱡᱚᱢ ᱞᱮᱫᱟ ᱟᱨ ᱥᱟᱹᱨᱤ ᱤᱧᱟᱹᱜ ᱡᱤᱭᱚᱱ ᱨᱮ ᱚᱱᱟ ᱵᱟᱫᱞᱟᱣ ᱦᱮᱡ ᱟᱠᱟᱱᱟ᱾ ᱛᱮᱦᱮᱧ ᱤᱥᱚᱨᱤᱧ ᱥᱟᱨᱦᱟᱣ ᱫᱮ ᱠᱟᱱᱟ᱾ ᱛᱮᱦᱮᱧ ᱤᱥᱚᱨ ᱫᱚ ᱤᱧᱟᱹᱜ ᱡᱤᱭᱚᱱ ᱨᱮ ᱟᱹᱰᱤ ᱢᱟᱨᱟᱝ ᱢᱟᱨᱟᱝ, ᱞᱟᱹᱴᱩ ᱞᱟᱹᱴᱩᱣᱟᱜ ᱠᱚᱭ ᱠᱟᱹᱢᱤ ᱟᱠᱟᱫᱟ᱾ ᱛᱮᱦᱮᱧ ᱫᱮᱞᱟ ᱚᱱᱟ ᱤᱭᱟᱹᱛᱮ ᱛᱮᱦᱮᱧ ᱟᱢ ᱱᱤᱨᱱᱚᱭ ᱢᱮ, ᱟᱢ ᱪᱮᱫ ᱮᱢ ᱪᱤᱠᱟᱹᱭᱟ? ᱟᱨ ᱱᱚᱣᱟ ᱥᱚᱢᱚᱭ ᱫᱚ ᱨᱟᱜ ᱨᱮᱭᱟᱜ ᱥᱚᱢᱚᱭ ᱦᱚᱸ ᱵᱟᱝ ᱠᱟᱱᱟ, ᱱᱚᱣᱟ ᱥᱚᱢᱚᱭ ᱫᱚ ᱟᱢᱟᱜ ᱪᱩᱠᱩᱜ ᱨᱮᱭᱟᱜ ᱥᱚᱢᱚᱭ ᱦᱚᱸ ᱵᱟᱝ ᱠᱟᱱᱟ, ᱱᱚᱣᱟ ᱥᱚᱢᱚᱭ ᱫᱚ ᱟᱢᱟᱜ ᱵᱮᱨᱮᱫᱚᱜ ᱨᱮᱭᱟᱜ ᱥᱚᱢᱚᱭ ᱠᱟᱱᱟ᱾ ᱵᱮᱨᱮᱫᱚᱜ ᱢᱮ ᱟᱨ ᱡᱷᱟᱞᱠᱟᱣ ᱢᱮ, ᱥᱟᱹᱨᱤᱭᱟᱜ ᱨᱮ ᱦᱤᱡᱩᱜ ᱢᱮ, ᱵᱚᱫᱚᱞᱚᱜ ᱨᱮᱭᱟᱜ ᱠᱩᱨᱩᱢᱩᱴᱩᱭ ᱢᱮ᱾ ᱥᱟᱹᱨᱤᱭᱟᱜ ᱟᱸᱡᱚᱢ ᱞᱟᱹᱜᱤᱫ, ᱥᱟᱹᱨᱤᱭᱟᱜ ᱵᱟᱰᱟᱭ ᱞᱟᱹᱜᱤᱫ, ᱥᱟᱹᱨᱤᱭᱟᱜ ᱡᱤᱭᱚᱱ ᱠᱷᱮᱢᱟᱣ ᱞᱟᱹᱜᱤᱫ ᱛᱮ ᱠᱩᱨᱩᱢᱩᱴᱩᱭ ᱢᱮ᱾ ᱨᱟᱜ ᱨᱮᱭᱟᱜ ᱚᱠᱛᱮ ᱵᱟᱝ ᱠᱟᱱᱟ, ᱱᱤᱨᱟᱥᱚᱜ ᱨᱮᱭᱟᱜ ᱚᱠᱛᱮ ᱵᱟᱝ ᱠᱟᱱᱟ, ᱱᱤᱛᱚᱜ ᱫᱚ ᱵᱮᱨᱮᱫᱚᱜ ᱨᱮᱭᱟᱜ ᱚᱠᱛᱮ ᱠᱟᱱᱟ᱾ ᱭᱮᱥ ᱯᱨᱤᱭᱚ, ᱢᱟ ᱵᱮᱨᱮᱫ ᱢᱮ ᱟᱨ ᱡᱷᱟᱞᱠᱟᱣ ᱢᱮ᱾ ᱪᱮᱫᱟᱜ ᱡᱮ ᱥᱚᱥᱛᱚᱨ ᱨᱮ ᱢᱮᱱᱮᱫ ᱠᱟᱱᱟ, ᱯᱨᱚᱵᱷᱩᱣᱟᱜ ᱴᱷᱚᱱᱚᱠ ᱟᱢ ᱨᱮ ᱨᱟᱠᱟᱵ ᱟᱠᱟᱱᱟ᱾ ᱯᱨᱚᱵᱷᱩᱣᱟᱜ ᱴᱷᱚᱱᱚᱠ ᱟᱢ ᱨᱮ ᱨᱟᱠᱟᱵ ᱟᱠᱟᱱᱟ᱾ ᱪᱮᱫᱟᱜ ᱡᱮ ᱱᱚᱣᱟ ᱥᱚᱝᱥᱟᱨ ᱢᱟᱨᱥᱟᱞ ᱡᱟᱹᱨᱩᱲᱟᱭ ᱠᱟᱱᱟ᱾ ᱱᱚᱣᱟ ᱥᱚᱝᱥᱟᱨ ᱢᱟᱨᱥᱟᱞ ᱨᱮᱭᱟᱜ ᱡᱟᱹᱨᱩᱲ ᱢᱮᱱᱟᱜᱼᱟ᱾ ᱟᱨ ᱛᱤᱦᱤᱧ ᱚᱱᱟ ᱥᱚᱝᱥᱟᱨ ᱟᱢᱮ ᱠᱚᱭᱚᱜ ᱦᱚᱨ ᱮᱢᱮᱫ ᱠᱟᱱᱟ, ᱛᱤᱨᱮ ᱟᱢᱮᱢ ᱢᱟᱨᱥᱟᱞᱚᱜᱼᱟ, ᱪᱮᱫᱟᱜ ᱡᱮ ᱟᱢ ᱨᱮ ᱚᱱᱟ ᱢᱟᱨᱥᱟᱞ ᱦᱮᱡ ᱠᱟᱱᱟ᱾ ᱢᱤᱫ ᱫᱤᱱ ᱤᱧᱟᱹᱜ ᱚᱲᱟᱜ ᱨᱮ ᱞᱟᱭᱤᱴ ᱵᱟᱝ ᱛᱟᱦᱮᱸ ᱠᱟᱱᱟ᱾ ᱥᱮᱛᱟᱜ ᱠᱷᱚᱱ ᱩᱱᱠᱩᱧ ᱯᱷᱳᱱ ᱟᱠᱚ ᱠᱟᱱᱟ, ᱤᱞᱮᱠᱴᱨᱤᱠ ᱣᱟᱞᱟ, ᱪᱮᱫᱟᱜ ᱡᱮ ᱤᱧ ᱢᱟᱨᱥᱟᱞ ᱡᱟᱹᱨᱩᱲᱤᱧ ᱠᱟᱱᱟ᱾ ᱟᱨ ᱛᱤᱨᱮ ᱤᱧᱟᱹᱜ ᱠᱚ ᱨᱤᱥᱤᱵᱷ ᱠᱮᱫᱟ ᱟᱨ ᱠᱚ ᱢᱮᱱ ᱠᱮᱫᱟ, "ᱦᱤᱡᱩᱜ ᱠᱟᱱᱟᱞᱮ ᱦᱟᱸᱜ᱾" ᱢᱮᱱᱠᱷᱟᱱ ᱛᱤᱨᱮ ᱠᱚ ᱦᱮᱡ ᱮᱱᱟ, ᱞᱟᱭᱤᱴ ᱦᱮᱡ ᱮᱱᱟ ᱟᱨ ᱠᱚ ᱯᱷᱳᱱ ᱟᱹᱫᱤᱧᱟ, "ᱪᱮᱫ ᱟᱢᱟᱜ ᱚᱲᱟᱜ ᱨᱮ ᱞᱟᱭᱤᱴ ᱦᱮᱡ ᱮᱱᱟ?" ᱟᱨ ᱤᱧ ᱫᱚ, "ᱦᱮᱸ, ᱦᱮᱡ ᱮᱱᱟ, thank U, ᱟᱹᱰᱤ ᱟᱭᱢᱟ ᱥᱟᱨᱦᱟᱣ, ᱞᱟᱭᱤᱴ ᱯᱮ ᱡᱩᱛ ᱠᱮᱫ ᱛᱤᱧᱟ᱾" ᱛᱮᱦᱮᱧ ᱚᱱᱠᱟ ᱜᱮ ᱧᱩᱛ ᱨᱮ ᱢᱮᱱᱟᱜ ᱠᱚᱣᱟ᱾ ᱛᱮᱦᱮᱧ ᱢᱟᱨᱥᱟᱞ ᱠᱚ ᱠᱚᱭᱚᱜ ᱦᱚᱨᱮᱫ ᱠᱟᱱᱟ, ᱛᱤᱨᱮ ᱚᱱᱟ ᱢᱟᱨᱥᱟᱞ ᱦᱤᱡᱩᱜᱼᱟ, ᱛᱤᱨᱮ ᱟᱢ ᱚᱱᱟ ᱢᱟᱨᱥᱟᱞ ᱞᱟᱹᱜᱤᱫ ᱛᱮᱢ ᱪᱟᱞᱟᱜᱼᱟ ᱟᱨ ᱩᱱᱠᱩ ᱚᱱᱟ ᱢᱟᱨᱥᱟᱞ ᱠᱚ ᱧᱟᱢᱟ ᱟᱨ ᱩᱱᱠᱩᱣᱟᱜ ᱡᱤᱭᱚᱱ ᱨᱮ ᱢᱟᱨᱥᱟᱞ ᱠᱚ ᱟᱴᱠᱟᱨᱟ, ᱢᱟᱨᱥᱟᱞ ᱠᱚ ᱧᱟᱢᱟ᱾ ᱚᱱᱟ ᱤᱭᱟᱹᱛᱮ ᱟᱢᱟᱜ ᱜᱚᱦᱟ ᱥᱚᱝᱥᱟᱨ ᱠᱚ ᱧᱮᱞᱟ ᱟᱨ ᱟᱢᱟᱜ ᱜᱚᱦᱟ ᱠᱚ ᱦᱚᱛᱮᱛᱮ ᱢᱟᱨᱟᱝ ᱪᱷᱩᱴᱠᱟᱨᱟ ᱦᱤᱡᱩᱜᱼᱟ, ᱪᱟᱸᱜᱟᱭ ᱦᱤᱡᱩᱜᱼᱟ, ᱥᱩᱞᱩᱠ ᱦᱤᱡᱩᱜᱼᱟ, ᱵᱟᱧᱪᱟᱣ ᱦᱤᱡᱩᱜᱼᱟ, ᱨᱩᱠᱷᱤᱭᱟᱹ ᱦᱤᱡᱩᱜᱼᱟ, ᱛᱨᱟᱬ ᱦᱤᱡᱩᱜᱼᱟ, ᱟᱥᱟ ᱦᱤᱡᱩᱜᱼᱟ᱾ ᱫᱮᱞᱟ ᱱᱤᱭᱟᱹ ᱚᱠᱛᱮ ᱨᱮ ᱯᱨᱚᱵᱷᱩᱣᱟᱜ ᱛᱤᱨᱮ ᱵᱚᱱ ᱡᱤᱢᱟᱹᱜᱼᱟ᱾ ᱟᱨ ᱛᱤᱦᱤᱧ ᱟᱢ ᱦᱚᱸ ᱢᱮᱫ ᱡᱟᱹᱯᱤᱫ ᱢᱮ ᱟᱨ ᱯᱨᱚᱵᱷᱩ ᱴᱷᱮᱱ ᱠᱚᱭ ᱡᱚᱝ ᱢᱮ᱾ ᱢᱮᱱ ᱢᱮ, "ᱯᱨᱚᱵᱷᱩ, ᱤᱧᱟᱹᱜ ᱡᱤᱭᱚᱱ ᱨᱮ ᱟᱢ ᱫᱚᱢ ᱨᱟᱡᱽ ᱟᱠᱟᱫᱟ, ᱤᱧᱮᱢ ᱫᱩᱞᱟᱹᱲ ᱟᱠᱟᱫᱤᱧᱟ, ᱤᱧ ᱠᱟᱹᱭ ᱜᱤᱧ ᱛᱟᱦᱮᱸ ᱠᱟᱱᱟ, ᱩᱱ ᱨᱮᱜᱮ ᱟᱢ ᱫᱚᱢ ᱫᱩᱞᱟᱹᱲ ᱠᱤᱫᱤᱧᱟ ᱟᱨ ᱠᱟᱹᱭ ᱨᱮ ᱛᱟᱦᱮᱱ ᱫᱚ ᱵᱟᱢ ᱠᱷᱚᱡᱽ ᱞᱮᱱᱟ᱾ ᱟᱨ ᱤᱧᱟᱹᱜ ᱵᱟᱧᱪᱟᱣ ᱞᱟᱹᱜᱤᱫ ᱯᱨᱚᱵᱷᱩ ᱡᱤᱥᱩ ᱢᱟᱹᱥᱤ ᱟᱢ ᱫᱚ ᱠᱨᱩᱥ ᱠᱟᱴ ᱨᱮ ᱟᱢᱟᱜ ᱫᱟᱢᱟᱱᱟᱜ ᱢᱟᱭᱟᱢᱮᱢ ᱡᱚᱨᱚ ᱠᱮᱫᱟ᱾ ᱤᱧᱟᱹᱜ ᱚᱠᱟ ᱡᱟᱭᱜᱟ ᱨᱮ ᱥᱟᱹᱡᱟᱹᱭᱚᱜ ᱞᱮᱠ ᱛᱟᱦᱮᱸ ᱠᱟᱱᱟ, ᱚᱱᱟ ᱥᱟᱹᱡᱟᱹᱭᱚᱜ ᱡᱟᱭᱜᱟ ᱨᱮ ᱯᱨᱚᱵᱷᱩ ᱟᱢ ᱥᱟᱹᱡᱟᱹᱭᱮᱱᱟ, ᱫᱩᱠᱮᱢ ᱥᱟᱦᱟᱣ ᱠᱮᱫᱟ, ᱠᱨᱩᱥ ᱠᱟᱴ ᱨᱮᱢ ᱜᱚᱡ ᱮᱱᱟ ᱟᱨᱮᱢ ᱛᱚᱯᱟ ᱦᱚᱪᱚᱭᱮᱱᱟ᱾ ᱟᱨ ᱯᱮ ᱢᱟᱦᱟ ᱨᱮᱢ ᱡᱤᱣᱤᱫ ᱮᱱᱟ᱾ ᱥᱮᱨᱢᱟ ᱛᱮᱢ ᱨᱟᱠᱟᱵ ᱠᱟᱱᱟ ᱟᱨ ᱜᱚᱡ ᱦᱚᱲ ᱟᱨ ᱡᱤᱣᱤᱫ ᱦᱚᱲ ᱵᱤᱪᱟᱹᱨ ᱠᱚ ᱞᱟᱹᱜᱤᱫ ᱟᱨᱦᱚᱸ ᱨᱩᱣᱟᱹᱲ ᱦᱤᱡᱩᱜᱼᱟ᱾ ᱯᱨᱚᱵᱷᱩ, ᱛᱮᱦᱮᱧ ᱤᱧ ᱟᱢᱟᱜ ᱛᱤᱨᱤᱧ ᱪᱤᱢᱟᱹᱜ ᱠᱟᱱᱟ, ᱤᱧ ᱥᱮ ᱟᱢᱟᱜ ᱫᱟᱲᱮ ᱨᱮᱱᱟᱜ ᱛᱤ ᱦᱚᱸ᱾ ᱯᱨᱚᱵᱷᱩ ᱡᱤᱥᱩ ᱢᱟᱹᱥᱤ, ᱤᱧᱟᱹᱜ ᱡᱤᱭᱚᱱ ᱨᱮ ᱦᱤᱡᱩᱜ, ᱟᱢ ᱫᱚᱢ ᱡᱤᱣᱤᱫ ᱜᱮᱭᱟ, ᱟᱢ ᱫᱚᱢ ᱡᱤᱣᱤᱫ ᱜᱮᱭᱟ, ᱟᱢ ᱫᱚᱢ ᱡᱤᱣᱤᱫ ᱜᱮᱭᱟ᱾ ᱯᱨᱚᱵᱷᱩ, ᱟᱢ ᱫᱚ ᱠᱚᱭ ᱟᱸᱡᱚᱢᱤᱡ ᱤᱥᱚᱨ ᱠᱟᱱᱟ᱾ ᱯᱨᱚᱵᱷᱩ, ᱤᱧᱟᱹᱜ ᱡᱤᱭᱚᱱ ᱨᱮ ᱱᱟᱣᱟ ᱠᱟᱹᱢᱤ ᱢᱮ᱾ ᱯᱨᱚᱵᱷᱩ, ᱡᱮᱢᱚᱱ ᱛᱮᱦᱮᱧ ᱠᱷᱚᱱ ᱤᱧᱟᱹᱜ ᱜᱷᱟᱨᱚᱸᱡᱽ ᱨᱮ ᱞᱟᱹᱜᱤᱫ ᱛᱮ ᱤᱧᱤᱧ ᱢᱟᱨᱥᱟᱞᱚᱜ, ᱱᱚᱣᱟ ᱥᱚᱝᱥᱟᱨ ᱞᱟᱹᱜᱤᱫ ᱛᱮ ᱡᱮᱢᱚᱱ ᱤᱧ ᱢᱟᱨᱥᱟᱞᱚᱜ᱾ ᱯᱨᱚᱵᱷᱩ, ᱤᱧᱟᱹᱜ ᱡᱤᱭᱚᱱ ᱨᱮ ᱟᱢᱟᱜ ᱴᱷᱚᱱᱚᱠ ᱨᱟᱠᱟᱵ ᱟᱠᱟᱱᱟ, ᱢᱮᱱᱠᱷᱟᱱ ᱤᱧ ᱵᱟᱹᱧ ᱢᱟᱨᱥᱟᱞᱚᱜ ᱠᱟᱱᱟ, ᱵᱟᱹᱧ ᱡᱷᱟᱞᱠᱟᱣ ᱠᱟᱱᱟ᱾ ᱯᱨᱚᱵᱷᱩ ᱡᱤ, ᱛᱮᱦᱮᱧ ᱠᱚᱭ ᱡᱚᱜ ᱠᱟᱱᱟ ᱡᱮᱢᱚᱱ ᱤᱧ ᱢᱟᱨᱥᱟᱞᱚᱜ ᱟᱨ ᱤᱧ ᱡᱷᱟᱞᱠᱟᱣ᱾ ᱛᱮᱦᱮᱧ ᱠᱷᱚᱱ ᱟᱢᱨᱮᱱ ᱜᱚᱦᱟᱭ ᱟᱨ ᱟᱢᱟᱜ ᱵᱷᱟᱹᱜᱤ ᱥᱚᱢᱵᱟᱫ ᱤᱧ ᱞᱟᱹᱭ ᱟᱨ ᱤᱧᱟᱹᱜ ᱡᱤᱭᱚᱱ ᱨᱮ ᱢᱤᱫᱴᱮᱱ ᱢᱟᱨᱟᱝ ᱵᱚᱫᱞᱟᱣ ᱤᱧ ᱢᱮ, ᱯᱨᱚᱵᱷᱩ, ᱤᱧ ᱵᱚᱫᱚᱞ ᱤᱧ ᱢᱮ᱾ ᱤᱧᱟᱹᱜ ᱯᱚᱨᱤᱵᱟᱨ ᱞᱟᱹᱜᱤᱫ ᱛᱮ ᱟᱨ ᱥᱚᱝᱥᱟᱨ ᱞᱟᱹᱜᱤᱫ ᱛᱮ ᱡᱮᱢᱚᱱ ᱢᱚᱡᱽ ᱱᱚᱢᱩᱱᱟ ᱟᱨ ᱢᱚᱡᱽ ᱜᱚᱦᱟᱭ ᱢᱮ᱾ ᱯᱨᱚᱵᱷᱩ, ᱟᱢ ᱫᱚ ᱤᱧᱟᱹᱜ ᱠᱚᱭᱮᱢ ᱟᱸᱡᱚᱢ ᱟᱠᱟᱫ, ᱚᱱᱟ ᱧᱩᱛᱩᱢ ᱛᱮ ᱟᱢᱤᱧ ᱥᱟᱨᱦᱟᱣ ᱢᱮ ᱠᱟᱱᱟ᱾ ᱱᱤᱭᱟᱹ ᱦᱩᱰᱤᱧ ᱠᱚᱭ ᱡᱚᱝ ᱵᱟᱵᱟᱧ ᱪᱮᱫ ᱫᱩᱞᱟᱹᱲ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱠᱟᱛᱮ᱾ ᱟᱢᱮᱱ᱾